ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱳᱦᱳ, ᱚᱱᱛᱮ ᱫᱚ ᱛᱤᱨᱮ ᱦᱤᱡᱩᱜᱼᱟ ᱢᱟᱥᱮ? ᱤᱧ ᱮᱱᱟᱱ ᱨᱮ ᱦᱤᱡᱩᱜ ᱤᱧ ᱞᱟᱹᱭᱟᱫᱮ ᱛᱟᱦᱮᱸᱫ ᱫᱚ, ᱟᱨ ᱠᱩᱲᱤ ᱞᱮᱠᱟ ᱟᱡ ᱜᱮ ᱥᱚᱡᱚᱜ ᱠᱟᱱᱟᱭ, ᱟᱨ ᱤᱧ ᱜᱮ ᱢᱟᱲᱟᱝ ᱨᱮᱢᱟᱧ ᱥᱮᱴᱮᱨ ᱦᱩᱭᱮᱱᱟ, ᱟᱨ ᱟᱭᱟᱜ ᱫᱚ ᱫᱮᱠᱷᱟ ᱫᱚᱨᱥᱚᱱ ᱜᱮ ᱛᱟᱭ ᱵᱟᱹᱪᱩᱜᱼᱟ᱾ ᱦᱟᱯᱮ, ᱡᱟᱦᱟᱸ ᱠᱟᱱ ᱜᱮ, ᱟᱨ ᱢᱤᱫ ᱰᱚᱸᱰᱮᱠ ᱤᱧ ᱛᱟᱺᱜᱤ ᱞᱟᱭ ᱜᱮ, ᱟᱨ ᱵᱟᱝᱠᱷᱟᱱ ᱫᱚ ᱚᱲᱟᱜ ᱛᱤᱧ ᱨᱩᱣᱟᱹᱲ ᱪᱟᱞᱟᱜᱼᱟ᱾ ᱮ, ᱥᱟᱞᱜᱮ, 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 ᱥᱟᱞᱜᱮ᱾ ᱵᱟᱯᱟ, ᱟᱹᱰᱤ ᱦᱚᱨᱚᱵᱚᱨᱚᱧ ᱦᱮᱡ ᱮᱱᱟ, ᱵᱩᱡᱷᱟᱹᱣ ᱠᱮᱜᱼᱟᱢ? ᱦᱚᱨᱚᱵᱚᱨᱚ? ᱟᱹᱰᱤ ᱦᱚᱨᱚᱵᱚᱨᱚ ᱤᱧ ᱞᱟᱹᱭ ᱤᱧ ᱛᱮ, ᱵᱟᱯᱟ, ᱥᱮᱴᱮᱨ ᱮᱱᱟᱢ ᱡᱩᱫᱤ ᱦᱟᱸᱜ ᱢᱟᱲᱟᱝ ᱨᱮ, ᱯᱩᱨᱟᱹᱢ ᱨᱟᱢ ᱨᱟᱢ ᱦᱚᱪᱚᱧᱟ ᱦᱟᱸᱜ, ᱚᱱᱟ ᱠᱷᱟᱹᱛᱤᱨ ᱤᱧ ᱦᱮᱡ ᱮᱱᱟ ᱫᱟᱹᱲ ᱟᱛᱮᱫ, ᱵᱩᱡᱷᱟᱹᱣ᱾ ᱟᱫᱚ ᱢᱟᱥᱮ ᱞᱟᱹᱭ ᱢᱮᱥᱮ, ᱪᱮᱫ ᱫᱚ ᱚᱱᱠᱟᱢ ᱥᱚᱡᱚᱜ ᱠᱟᱱ ᱛᱟᱦᱮᱸᱜᱼᱟ ᱥᱮ ᱪᱮᱫ ᱮᱢ ᱠᱟᱹᱢᱤᱭᱮᱫ ᱛᱟᱦᱮᱸᱜᱼᱟ? ᱱᱟᱥᱮᱱᱟᱜ ᱮᱢ ᱢᱟᱲᱟᱝ ᱟᱠᱟᱱᱟ ᱪᱮᱫ ᱪᱚᱝ, ᱚᱱᱟ ᱠᱷᱟᱹᱛᱤᱨ ᱟᱹᱰᱤ ᱫᱟᱢ ᱮᱢ ᱫᱮᱠᱷᱟᱭᱮᱫ ᱛᱟᱢᱟ ᱥᱮ? ᱟᱫᱚ ᱵᱟᱹᱧ ᱫᱮᱠᱷᱟᱭᱟ ᱵᱟᱝᱠᱷᱟᱱ᱾ ᱤᱧ ᱠᱩᱲᱤ ᱦᱚᱯᱚᱱ ᱦᱩᱭ ᱠᱟᱛᱮ ᱮᱱᱟᱱ ᱨᱮ ᱦᱮᱡ ᱠᱟᱛᱮ ᱱᱚᱰᱮᱧ ᱛᱟᱺᱜᱤ ᱟᱠᱟᱫ ᱢᱮᱭᱟ᱾ ᱤᱧ ᱦᱚᱸ ᱢᱤᱢᱤᱫ ᱫᱤᱱ ᱫᱩᱧ ᱢᱟᱲᱟᱝᱚᱜ ᱠᱟᱱ ᱫᱚ᱾ ᱵᱟᱨᱥᱤᱧ ᱞᱟᱦᱟ ᱨᱮ ᱚᱱᱮ ᱞᱟᱝ ᱧᱟᱯᱟᱢ ᱞᱮᱱ ᱡᱚᱠᱷᱟᱡ ᱫᱚ ᱤᱧᱤᱧ ᱢᱟᱲᱟᱝ ᱞᱮᱱᱟ ᱥᱮ᱾ ᱟᱫᱚ ᱚᱱᱟ ᱫᱚ ᱴᱷᱤᱠ ᱜᱮᱭᱟ, ᱠᱚᱲᱟ ᱦᱚᱯᱚᱱᱮ ᱢᱟᱲᱟᱝᱚᱜ ᱛᱮᱫᱚ ᱪᱮᱫ ᱦᱚᱸ ᱵᱟᱝ ᱠᱟᱱᱟ᱾ ᱟᱫᱚ ᱤᱧ ᱫᱚᱧ ᱠᱩᱲᱤ ᱠᱟᱱᱟ ᱥᱮ᱾ ᱦᱚᱸ, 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 ᱩᱱᱟᱹᱜ ᱟᱞᱚᱢ ᱨᱟᱹᱜᱤᱜᱼᱟ᱾ ᱪᱮᱫ ᱤᱧ ᱞᱟᱹᱭᱮᱜᱼᱟ, ᱥᱟᱞᱜᱮ ᱵᱩᱡᱷᱟᱹᱣ᱾ ᱪᱮᱫ? ᱵᱟᱲᱟᱭ ᱜᱮᱭᱟᱢ ᱤᱧᱟᱹᱜ ᱠᱟᱛᱷᱟ ᱢᱟ᱾ ᱢᱟᱱᱮ, ᱚᱲᱟᱜ ᱨᱮᱱᱟᱜ ᱠᱟᱛᱷᱟ᱾ ᱦᱳᱭ᱾ ᱢᱟᱱᱮ, ᱩᱱᱤ ᱦᱩᱰᱤᱧ ᱵᱚᱭᱦᱟ᱾ ᱦᱮᱸ᱾ ᱢᱟᱱᱮ, ᱤᱧᱤᱡ᱾ ᱦᱳᱭ᱾ ᱟᱢᱤᱡ ᱫᱚ ᱦᱟᱸᱜ ᱤᱨᱤᱞ ᱢᱮ ᱠᱚᱲᱟᱭ ᱦᱩᱭᱩᱜᱼᱟ᱾ ᱦᱳᱭ᱾ ᱢᱟᱱᱮ, ᱱᱚᱰᱮ ᱡᱮ ᱵᱟᱹᱦᱩ ᱛᱤᱥ ᱠᱷᱚᱱᱮ ᱟᱹᱜᱩ ᱠᱟᱫᱮᱭᱟ ᱥᱮ, ᱤᱧ ᱢᱟᱱᱮ ᱡᱚᱢ ᱧᱩ ᱥᱟᱱᱛᱤ ᱨᱮ ᱵᱟᱹᱧ ᱫᱟᱲᱮᱭᱟᱜ ᱠᱟᱱᱟ᱾ ᱦᱚᱧᱦᱟᱨ ᱠᱟᱣᱫᱤᱧᱟ ᱠᱚ ᱥᱮ᱾ ᱦᱳᱭ, ᱚᱱᱟ ᱢᱟ ᱠᱟᱛᱷᱟ ᱜᱮ᱾ ᱪᱤᱠᱟᱹᱛᱮᱢ ᱵᱚᱞᱚᱱᱟ ᱚᱲᱟᱜ ᱢᱟᱥᱮ? ᱟᱫᱚ ᱢᱟᱱᱮ ᱱᱚᱜᱼᱚᱭ ᱵᱚᱞᱚ ᱡᱚᱠᱷᱚᱱ ᱟᱨᱦᱚᱸᱢ ᱠᱚᱭᱚᱜ ᱵᱟᱲᱟᱭᱟ, ᱵᱟᱯ, ᱚᱠᱟᱨᱮ ᱩᱱᱤ ᱵᱟᱹᱦᱩ ᱠᱩᱲᱤ ᱦᱮᱱᱟᱭᱟ, ᱚᱠᱟᱨᱮ ᱡᱚᱴᱮᱫ ᱮᱢᱟᱱᱤᱭᱟᱹᱧ, ᱵᱩᱡᱷᱟᱹᱣ? ᱦᱮᱸ᱾ ᱛᱟᱯᱚᱨᱮ ᱞᱩᱴᱟ ᱵᱟᱝ ᱜᱟᱱᱚᱜ ᱠᱟᱱᱟ᱾ ᱟᱭᱳ ᱵᱟᱵᱟ ᱢᱟ ᱦᱩᱭᱮᱱ ᱜᱮᱭᱟ 5 ᱵᱚᱪᱷᱚᱨ ᱜᱟᱱ ᱠᱤᱱ ᱵᱚᱸᱜᱟ ᱛᱟᱞᱟᱭᱮᱱᱟ᱾ ᱟᱫᱚ ᱩᱱᱤ ᱡᱮ ᱫᱟᱠᱟ ᱞᱩ ᱨᱮᱸᱜᱮᱡ ᱠᱟᱹᱫᱤᱧᱟ ᱫᱷᱚᱨᱟ ᱡᱳᱨ᱾ ᱦᱳᱭ᱾ ᱟᱫᱚ ᱟᱹᱨᱩᱵ ᱯᱷᱟᱨᱪᱟ ᱠᱟᱛᱮᱧ ᱫᱩᱲᱩᱵ ᱠᱚᱜᱼᱟ, ᱞᱩ ᱠᱷᱟᱱ ᱠᱚ ᱞᱩᱣᱟᱢ ᱠᱟᱱᱟ, ᱵᱟᱠᱷᱟᱡ ᱵᱟᱝᱟ᱾ ᱚᱠᱟ ᱞᱮᱠᱟᱢ ᱦᱚᱭ, ᱟᱢ ᱛᱟᱹᱱᱤᱡ ᱫᱚᱧ ᱢᱮᱛᱟᱢᱟ, "ᱮ ᱜᱚ, ᱞᱚᱜᱚᱱ ᱞᱩᱣᱟᱹᱧ ᱢᱮᱥᱮ᱾" ᱟᱡ ᱫᱚ ᱚᱠᱟ ᱞᱮᱠᱟᱧ ᱢᱮᱛᱟᱭᱟ? ᱚᱱᱟ ᱢᱟ ᱵᱟᱭ ᱜᱟᱱᱚᱜ ᱠᱟᱱ ᱜᱮᱭᱟ᱾ ᱟᱫᱚ ᱮᱱᱠᱷᱟᱱ ᱪᱮᱫ ᱮᱢ ᱪᱤᱠᱟᱹᱭᱟ? ᱚᱱᱟᱜᱤᱧ ᱞᱟᱹᱭᱮᱜᱼᱟ, ᱩᱱ ᱡᱚᱠᱷᱟᱡ ᱠᱷᱚᱡ ᱯᱷᱳᱱ ᱠᱚᱛᱮ ᱢᱟᱞᱟᱝ ᱨᱚᱯᱚᱲ ᱠᱟᱜᱼᱟ, ᱤᱧ ᱢᱚᱱᱮᱧ ᱜᱚᱴᱟ ᱩᱛᱟᱹᱨ ᱠᱟᱜᱼᱟ, ᱟᱢᱤᱧ ᱤᱫᱤ ᱩᱛᱟᱹᱨ ᱢᱮ ᱞᱟᱹᱜᱤᱫ᱾ ᱛᱮᱦᱮᱧ? ᱛᱮᱦᱮᱧ ᱜᱮ᱾ ᱟᱫᱚ ᱨᱮᱸᱜᱮᱡ ᱛᱮ ᱛᱮᱦᱮᱧ ᱦᱚᱸ ᱵᱟᱹᱧ ᱡᱚᱢ ᱠᱟᱜᱼᱟ᱾ ᱵᱟᱢ ᱡᱚᱢ ᱟᱠᱟᱫᱼᱟ? ᱟᱨ ᱵᱟᱨᱥᱤᱧ ᱟᱫᱚ ᱵᱟᱢ ᱞᱟᱹᱭᱟᱫᱤᱧᱟ, ᱵᱟᱝᱠᱷᱟᱱ ᱨᱮᱦᱚᱸ ᱴᱤᱯᱤᱱ ᱛᱮ ᱥᱟᱢᱵᱟᱣ ᱠᱟᱛᱮ ᱨᱮᱦᱚᱸᱧ ᱵᱷᱚᱨᱟᱣ ᱟᱹᱜᱩ ᱛᱚᱨᱟ᱾ ᱴᱤᱯᱤᱱ ᱛᱮᱢ ᱥᱟᱢᱵᱟᱣ, ᱟᱨ ᱵᱟᱨᱥᱤᱧ ᱜᱟᱱ ᱱᱚᱝᱠᱟ ᱞᱟᱝ ᱧᱮᱯᱮᱞ ᱵᱟᱲᱟᱜ ᱠᱷᱟᱱᱤᱧ ᱜᱚᱡ ᱡᱷᱟᱸᱡᱚᱲᱚᱜᱼᱟ ᱦᱟᱸᱜ᱾ ᱟᱭᱩ, ᱚᱱᱠᱟᱱ ᱠᱟᱛᱷᱟ ᱫᱚ ᱟᱞᱚᱢ ᱞᱟᱹᱭᱟ ᱥᱮ᱾ ᱵᱩᱡᱷᱟᱹᱣ᱾ ᱟᱫᱚ ᱛᱮᱦᱮᱧ ᱜᱮᱢ ᱤᱫᱤ ᱩᱛᱟᱹᱨᱤᱧᱟ? ᱤᱫᱤ ᱩᱛᱟᱹᱨ ᱢᱤᱭᱟᱹᱧ, ᱠᱚᱢ ᱥᱮ ᱠᱚᱢ ᱛᱚ ᱠᱟᱹᱴᱤᱡ ᱪᱚᱸᱫᱟ ᱵᱟᱥᱟᱝ ᱠᱟᱛᱮ ᱡᱚᱢ ᱦᱩᱭᱩᱜᱼᱟ ᱥᱮ᱾ ᱚᱱᱟ ᱢᱟ ᱦᱩᱭ ᱜᱮᱭᱟ᱾ ᱤᱧᱟᱹᱜ ᱚᱵᱚᱥᱛᱟ ᱠᱷᱟᱨᱟᱯ ᱥᱮ᱾ ᱵᱩᱡᱷᱟᱹᱣ ᱫᱟᱲᱮᱭᱟᱜ ᱠᱟᱱ ᱜᱮᱭᱟ᱾ ᱟᱨ ᱪᱮᱫ ᱠᱚ ᱞᱟᱹᱭᱟ ᱢᱟᱥᱮ? ᱤᱧ ᱢᱟ ᱚᱲᱟᱜ ᱨᱮᱦᱚᱸ ᱵᱟᱹᱧ ᱞᱟᱹᱭ ᱦᱚᱴᱚ ᱟᱠᱟᱫ ᱠᱚᱣᱟ᱾ ᱚᱱᱟ ᱫᱚᱠᱚ ᱴᱷᱤᱠᱟᱹ ᱧᱟᱢᱟ ᱥᱮ ᱵᱟᱹᱭ ᱵᱟᱹᱭ ᱛᱮ, ᱡᱚᱠᱷᱚᱱ ᱵᱟᱹᱱᱩᱜ ᱮᱭᱟ, ᱵᱟᱢ ᱥᱮᱴᱮᱨ ᱞᱮᱱᱟ, ᱟᱫᱚ ᱠᱚ ᱞᱟᱹᱭᱟ, "ᱚᱠᱟᱭᱮᱱᱟᱭ?" ᱯᱷᱳᱱ ᱟᱠᱚ ᱠᱤ ᱪᱤᱠᱟᱹᱭᱟᱠᱚ᱾ ᱤᱱᱟᱹ ᱯᱚᱨᱮ ᱵᱟᱲᱟᱭᱚᱜᱼᱟ, ᱞᱟᱹᱭ ᱟᱠᱚᱢ ᱱᱚᱝᱠᱟ ᱱᱚᱝᱠᱟ ᱠᱟᱛᱷᱟ, ᱵᱩᱡᱷᱟᱹᱣ᱾ ᱟᱨ ᱤᱫᱤ ᱠᱚ ᱦᱤᱡᱩᱜ ᱠᱟᱱᱟ, ᱟᱫᱚ ᱟᱞᱚᱢ ᱨᱩᱣᱟᱹᱲᱟ, ᱵᱩᱡᱷᱟᱹᱣ᱾ ᱵᱟᱹᱧ ᱨᱩᱣᱟᱹᱲᱟ᱾ ᱟᱫᱚᱢ ᱵᱟᱹᱜᱤᱭᱟᱹᱧᱟ, ᱵᱟᱠᱷᱟᱡ ᱞᱟᱸᱫᱟᱭᱟᱹᱧᱟ ᱠᱚ ᱟᱹᱛᱩ ᱴᱚᱞᱟ ᱨᱮ, ᱟᱨ ᱢᱤᱫᱴᱮᱱ ᱵᱟᱹᱦᱩ ᱟᱹᱜᱩ ᱟᱱᱟᱭ, ᱦᱟᱱᱮ ᱫᱟᱹᱲ ᱵᱟᱹᱜᱤᱭᱟᱫᱮᱭᱟ᱾ ᱫᱟᱹᱲ ᱵᱟᱹᱜᱤᱭᱟᱫᱮᱭᱟ᱾ ᱚᱯᱚᱢᱟᱱ ᱨᱮᱱᱟᱜ ᱠᱟᱛᱷᱟ, ᱵᱩᱡᱷᱟᱹᱣ᱾ ᱟᱫᱚ ᱤᱫᱤ ᱩᱛᱟᱹᱨᱤᱧ ᱜᱮᱭᱟᱢ? ᱤᱫᱤ ᱩᱛᱟᱹᱨ ᱢᱤᱭᱟᱹᱧ, ᱤᱱᱟᱹ ᱠᱷᱟᱡ ᱫᱚ ᱠᱟᱛᱷᱟ ᱦᱩᱭᱩᱜ ᱠᱟᱱᱟ, ᱡᱚᱢ ᱧᱩ ᱠᱟᱹᱴᱤᱡ ᱵᱟᱹᱧ ᱮᱴᱠᱮᱴᱚᱬᱮᱜᱼᱟ, ᱵᱩᱡᱷᱟᱹᱣ᱾ ᱦᱳᱭ᱾ ᱚᱲᱟᱜ ᱫᱩᱣᱟᱹᱨ ᱨᱮ ᱵᱚᱞᱚᱱ ᱡᱟᱦᱟᱸ, ᱢᱟᱱᱮ, ᱟᱹᱛᱩ ᱴᱚᱞᱟ ᱨᱮᱦᱚᱸ ᱱᱚᱝᱠᱟ ᱠᱚᱲᱟᱢ ᱪᱮᱛᱟᱱ ᱠᱟᱛᱮ ᱤᱧ ᱛᱟᱲᱟᱢᱟ᱾ ᱤᱧ ᱦᱚᱧ ᱵᱟᱯᱞᱟ ᱟᱠᱟᱱᱟ, ᱪᱮᱫ ᱯᱮ ᱦᱚᱧᱦᱟᱨᱤᱧ ᱠᱟᱱᱟ, ᱥᱮ ᱵᱟᱝ? ᱡᱟᱦᱟᱸᱭ ᱠᱚ ᱡᱩᱫᱤ ᱠᱚ ᱞᱟᱸᱫᱟᱭᱟ᱾ ᱦᱳᱭ᱾ ᱵᱟᱠᱷᱟᱡ ᱠᱚ ᱢᱤᱛᱟᱹᱧ ᱠᱟᱱ ᱛᱟᱦᱮᱸᱜᱼᱟ ᱠᱚᱲᱟ ᱠᱚ, "ᱮᱭᱟ, ᱟᱨ ᱛᱤᱱᱟᱹᱜ ᱫᱤᱱ ᱯᱚᱨᱮ ᱦᱟᱸᱜ ᱢᱟᱨᱟᱝᱵᱟ ᱦᱚᱦᱚᱢ ᱟᱸᱡᱚᱢᱟ", ᱵᱩᱡᱷᱟᱹᱣᱮᱜᱼᱟ? ᱢᱟᱨᱟᱝᱵᱟ ᱦᱚᱦᱚ? ᱟᱫᱚ ᱢᱟᱨᱟᱝᱵᱟ, ᱟᱫᱚ ᱡᱩᱫᱤ ᱜᱤᱫᱽᱨᱟᱹ ᱯᱤᱫᱽᱨᱟᱹ ᱠᱚᱠᱚ ᱦᱩᱭᱩᱜ ᱛᱟᱠᱚᱣᱟ, ᱢᱟᱱᱮ, ᱵᱚᱠᱚᱧ ᱠᱚᱲᱟ ᱨᱮᱱ ᱡᱩᱫᱤ ᱠᱚ ᱦᱩᱭᱩᱜᱼᱟ, ᱟᱫᱚ ᱵᱟᱠᱚ ᱢᱟᱨᱟᱝᱵᱟ ᱟᱹᱧᱟ ᱤᱧ ᱫᱚ? ᱦᱳᱭ, ᱚᱱᱟ ᱦᱚᱸ ᱠᱟᱛᱷᱟ ᱠᱟᱱ ᱜᱮᱭᱟ᱾ ᱚᱱᱟᱜᱮ ᱟᱹᱰᱤ ᱴᱮᱱᱥᱚᱱ ᱨᱮᱱᱟᱜ ᱠᱟᱛᱷᱟ, ᱵᱩᱡᱷᱟᱹᱣ᱾ ᱡᱟᱦᱩ ᱠᱟᱛᱷᱟᱢ ᱟᱸᱡᱚᱢ ᱠᱮᱫ ᱛᱤᱧᱟ, ᱚᱱᱟᱜᱮ ᱟᱹᱰᱤ ᱠᱩᱥᱤᱧ ᱵᱩᱡᱷᱟᱹᱣᱮᱜᱼᱟ᱾ ᱟᱫᱚ ᱨᱮᱵᱮᱱᱚᱜ ᱠᱟᱱ ᱞᱮᱠᱟ ᱦᱚᱧ ᱵᱩᱡᱷᱟᱹᱣᱮᱜᱼᱟ᱾ ᱨᱮᱵᱮᱱ ᱩᱛᱟᱹᱨ ᱟᱠᱟᱱᱟᱢ ᱥᱮ? ᱟᱫᱚ ᱤᱫᱤ ᱡᱚᱠᱷᱚᱱᱮᱢ ᱞᱟᱹᱭᱮᱜᱼᱟ, ᱮᱱᱠᱷᱟᱱ ᱤᱧ ᱪᱮᱫᱟᱜ ᱵᱟᱝ ᱟᱫᱚᱧ ᱞᱟᱹᱭᱟ? ᱪᱟᱞᱟᱜ ᱜᱤᱭᱟᱹᱧ᱾ ᱦᱳᱭ, ᱚᱱᱟ ᱠᱟᱛᱷᱟ ᱜᱮ ᱵᱩᱡᱷᱟᱹᱣ᱾ ᱟᱫᱚ ᱦᱤᱲᱤᱧ ᱥᱟᱹᱨᱤ ᱠᱟᱜ ᱢᱮ ᱟᱯᱮ ᱚᱲᱟᱜ ᱫᱚ, ᱵᱩᱡᱷᱟᱹᱣ᱾ ᱟᱫᱚ ᱢᱤᱫ ᱫᱤᱱ ᱦᱤᱞᱳᱜ ᱮᱢ ᱡᱟᱶᱟᱭ ᱠᱚᱜ ᱜᱮ᱾ ᱟᱨ ᱛᱮᱦᱮᱧᱤᱧ ᱤᱫᱤ ᱢᱮᱭᱟ, ᱪᱮᱫ ᱚᱱᱟ ᱨᱮᱫᱚ? ᱟᱫᱚ ᱛᱮᱦᱮᱧᱮᱢ ᱤᱫᱤᱧᱟ, ᱢᱮᱱᱠᱷᱟᱱ ᱯᱟᱸᱡᱟ ᱴᱷᱤᱠᱟ ᱯᱚᱨᱮ ᱫᱚ ᱟᱨᱦᱚᱸ ᱟᱹᱜᱩᱧ ᱢᱮ᱾ ᱟᱞᱮ ᱚᱲᱟᱜ ᱫᱟᱬᱟᱱ ᱫᱚ᱾ ᱚᱦᱚ, ᱫᱟᱬᱟᱱ ᱤᱧ ᱞᱟᱹᱭᱮᱫ ᱟᱹᱧ, ᱟᱹᱜᱩ ᱢᱟᱱᱮ ᱟᱨᱦᱚᱸᱧ ᱤᱫᱤ ᱦᱚᱴᱚ ᱠᱟᱢᱟ᱾ ᱵᱟᱝ, ᱟᱨᱦᱚᱸᱧ ᱮᱠᱞᱟ, ᱚᱱᱠᱟ ᱫᱚ ᱵᱟᱝ᱾ ᱮᱠᱞᱟ ᱫᱚ ᱵᱟᱝ᱾ ᱟᱫᱚ ᱵᱟᱞᱟᱝ ᱪᱷᱟᱯᱟ ᱪᱷᱟᱹᱲᱤᱜᱼᱟ, ᱵᱩᱡᱷᱟᱹᱣ? ᱵᱟᱝᱟ᱾ ᱛᱟᱦᱮᱸ ᱩᱛᱟᱹᱨᱚᱜᱼᱟ ᱞᱟᱝ ᱢᱤᱫ ᱴᱷᱮᱱ ᱜᱮ᱾ ᱦᱳᱭ, ᱚᱱᱟᱜᱮ, ᱵᱟᱠᱷᱟᱡ ᱫᱚ᱾ ᱟᱫᱚ ᱛᱚᱵᱮ ᱪᱮᱫᱟᱜ ᱞᱟᱝ ᱵᱤᱞᱚᱢᱟ? ᱫᱮᱞᱟ ᱛᱚᱵᱮ᱾ ᱪᱟᱞᱟᱣ ᱩᱛᱟᱹᱨ᱾ ᱵᱟᱢ ᱡᱚᱢ ᱟᱠᱟᱫᱼᱟ? ᱦᱳᱭ, ᱪᱚᱸᱫᱟ ᱵᱟᱥᱟᱝ ᱦᱩᱭᱩᱜᱼᱟ ᱥᱮ ᱟᱨᱦᱚᱸ᱾ ᱟᱫᱚ᱾ ᱪᱟᱞᱟᱣ ᱠᱟᱛᱮ᱾ ᱦᱮᱸ᱾ ᱪᱟᱣᱞᱮ ᱢᱟᱣᱞᱮ ᱠᱚᱫᱚ ᱢᱮᱱᱟᱜ ᱜᱮᱭᱟ, ᱵᱩᱡᱷᱟᱹᱣ? ᱢᱮᱱᱟᱜ ᱜᱮᱭᱟ᱾ ᱦᱮᱸ, ᱢᱮᱱᱟᱜ ᱜᱮᱭᱟ᱾ ᱛᱟᱯᱚᱨᱮ ᱪᱟᱥᱵᱟᱥ ᱠᱚᱦᱚᱸ ᱵᱟᱱᱟ ᱦᱚᱲ ᱢᱤᱫ ᱴᱷᱮᱡ ᱜᱮᱞᱤᱧ ᱠᱚᱨᱟᱣᱮᱫᱼᱟ ᱥᱮ᱾ ᱦᱮᱸ᱾ ᱟᱫᱚ ᱵᱟᱹᱭ ᱵᱟᱹᱭ ᱛᱮ ᱟᱫᱚ ᱦᱟᱸᱜ ᱧᱮᱞ ᱦᱩᱭᱩᱜᱼᱟ ᱚᱱᱟ ᱠᱚᱦᱚᱸ, ᱪᱟᱣᱞᱮ ᱠᱚ ᱛᱤᱱᱟᱹᱜ ᱦᱟᱸᱜ ᱢᱮᱱᱟᱜᱼᱟ᱾ ᱡᱷᱚᱛᱚ ᱟᱫᱚ ᱡᱤᱱᱤᱥ ᱟᱞᱟᱝ ᱦᱚᱸ ᱚᱱᱟ ᱠᱚ ᱦᱟᱸᱜ ᱵᱟᱹᱭ ᱵᱟᱹᱭ ᱛᱮᱞᱟᱝ ᱦᱟᱛᱟᱣ ᱤᱫᱤᱭᱟ, ᱵᱩᱡᱷᱟᱹᱣ ᱥᱮ? ᱦᱮᱸ᱾ ᱤᱱᱟᱹ ᱠᱷᱟᱡ ᱡᱟᱦᱟᱸ ᱛᱤᱱᱟᱹᱜ ᱜᱮ ᱴᱟᱠᱟ ᱯᱩᱭᱥᱟᱹ ᱢᱮᱱᱟᱜᱼᱟ, ᱚᱱᱟ ᱠᱚᱦᱚᱸ ᱞᱟᱝ ᱧᱮᱞ ᱧᱚᱜᱟ, ᱵᱩᱡᱷᱟᱹᱣ? ᱪᱮᱫ ᱠᱚ ᱟᱹᱠᱷᱨᱤᱧ ᱠᱟᱛᱮ ᱛᱤᱱᱟᱹᱜ ᱯᱩᱭᱥᱟᱹ ᱦᱤᱡᱩᱜ ᱠᱟᱱᱟ᱾ ᱪᱚᱲᱟᱣ ᱫᱚ ᱢᱚᱴᱟᱢᱩᱴᱤ ᱵᱟᱞᱟᱝ ᱚᱥᱩᱵᱤᱫᱷᱟ, ᱟᱞᱚᱢ ᱴᱮᱱᱥᱚᱱᱚᱜᱼᱟ, ᱵᱩᱡᱷᱟᱹᱣ? ᱴᱷᱤᱠ ᱜᱮᱭᱟ, ᱟᱢ ᱪᱮᱫ ᱞᱮᱠᱟ ᱠᱩᱥᱤ ᱨᱮᱢ ᱫᱚᱦᱚᱧᱟ, ᱢᱟᱱᱮ ᱚᱱᱠᱟᱢ ᱪᱮᱥᱴᱟᱭᱟ᱾ ᱢᱤᱢᱤᱫ ᱦᱟᱹᱲᱩᱵ, ᱟᱢ ᱫᱚ ᱵᱟᱹᱧ ᱦᱟᱹᱲᱩᱵᱮᱫ ᱢᱮᱭᱟ, ᱢᱤᱢᱤᱫ ᱦᱟᱹᱲᱩᱵ, ᱢᱟᱱᱮ ᱩᱞ ᱫᱟᱨᱮ ᱢᱮᱱᱟᱜᱼᱟ ᱟᱴᱴᱤ᱾ ᱳᱦᱳ᱾ ᱚᱱᱟ ᱞᱟᱝ ᱟᱹᱠᱷᱨᱤᱧᱟ ᱦᱟᱸᱜ, ᱵᱩᱡᱷᱟᱹᱣ? ᱛᱟᱞᱮ ᱫᱟᱨᱮ ᱯᱮᱭᱟ ᱢᱮᱱᱟᱜᱼᱟ, ᱚᱱᱟ ᱦᱚᱸ ᱠᱟᱴ ᱜᱟᱱᱚᱜ ᱫᱚ᱾ ᱢᱟᱫ ᱫᱟᱨᱮ ᱢᱟ ᱱᱮᱜᱼᱮ ᱱᱤᱱ ᱢᱚᱴᱟ ᱢᱚᱴᱟ᱾ ᱛᱤᱱᱟᱹᱜ? ᱩᱱᱟᱹᱜ ᱢᱚᱴᱟ ᱢᱚᱴᱟ? 200 ᱴᱤ ᱜᱟᱱ ᱦᱩᱭᱩᱜᱼᱟ, ᱢᱤᱫᱴᱟᱝ ᱵᱟᱲᱜᱮ ᱨᱮᱫᱚ ᱯᱮᱨᱮᱡ ᱪᱟᱵᱟ ᱟᱠᱟᱱ ᱛᱟᱞᱮᱭᱟ᱾ ᱤᱭᱟᱹ ᱱᱟ ᱥᱟᱹᱨᱤ ᱥᱮ? ᱢᱟᱫ ᱫᱟᱨᱮ ᱫᱚ᱾ ᱟᱨ ᱵᱷᱟᱹᱵᱤ ᱢᱮ, ᱟᱨᱦᱚᱸ ᱱᱚᱜᱼᱚᱭ ᱡᱮ ᱟᱠᱟᱥᱤ ᱫᱟᱨᱮᱢ ᱟᱸᱡᱚᱢ ᱠᱟᱜᱼᱟ? ᱮᱡᱵᱮᱥᱴᱟᱨ ᱚᱲᱟᱜ ᱠᱚᱠᱚ ᱵᱮᱱᱟᱣ ᱫᱚ᱾ ᱦᱮᱸ, ᱦᱮᱸ, ᱟᱠᱟᱥᱤ ᱫᱟᱨᱮ᱾ ᱟᱞᱮ ᱫᱚ 150 ᱴᱟᱠᱟ ᱠᱟᱛᱮ ᱦᱟᱱᱟ ᱫᱟᱨᱮᱧ ᱟᱹᱠᱷᱨᱤᱧ ᱜᱮᱭᱟ᱾ ᱩᱱ ᱢᱚᱴᱟ ᱢᱚᱴᱟ ᱟᱠᱟᱱᱟ, ᱢᱟᱱᱮ ᱚᱱᱟ ᱡᱷᱚᱛᱚ ᱤᱧ ᱵᱟᱵᱟᱭ ᱞᱟᱜᱟᱣ ᱦᱚᱴᱚ ᱞᱮᱫᱼᱟᱭ, ᱵᱩᱡᱷᱟᱹᱣ᱾ ᱦᱳᱭ᱾ ᱟᱨ ᱩᱱᱠᱤᱱ ᱵᱟᱹᱱᱩᱜ ᱠᱤᱱᱟ ᱱᱤᱛ ᱢᱟ, ᱚᱱᱟ ᱠᱚ ᱡᱷᱚᱛᱚ ᱢᱟᱨᱟᱝ ᱪᱟᱵᱟ ᱟᱠᱟᱱᱟ, ᱟᱫᱚ ᱚᱱᱟ ᱠᱚ ᱦᱟᱸᱜ ᱟᱹᱠᱷᱨᱤᱧ ᱵᱟᱲᱟ ᱦᱩᱭᱩᱜᱼᱟ, ᱵᱩᱡᱷᱟᱹᱣ᱾ ᱟᱪᱪᱷᱟ, ᱴᱷᱤᱠ ᱜᱮᱭᱟ ᱛᱚᱵᱮ᱾ ᱟᱫᱚ ᱵᱟᱞᱟᱝ ᱵᱤᱞᱚᱢᱟ, ᱫᱮᱞᱟ ᱞᱟᱝ ᱪᱟᱞᱟᱜᱼᱟ᱾ ᱫᱮᱞᱟ, ᱫᱮᱞᱟ᱾ ᱪᱚᱞᱚ᱾ ᱯᱷᱳᱱ ᱫᱚ ᱚᱠᱟᱨᱮᱧ ᱫᱚᱦᱚ ᱠᱮᱫ ᱛᱤᱧᱟ? ᱥᱮ ᱪᱟᱨᱡᱟᱨ ᱨᱮᱧ ᱞᱟᱜᱟᱣ ᱠᱟᱜᱼᱟ? ᱚᱠᱚᱭ ᱱᱚᱰᱮ ᱦᱚᱸ ᱵᱟᱹᱱᱩᱜ ᱟᱠᱟᱫ᱾ ᱮ ᱟᱭ ᱜᱚ, ᱭᱟ ᱢᱳᱵᱟᱭᱤᱞ ᱚᱠᱟᱨᱮᱢ ᱧᱮᱞ ᱟᱠᱟᱫ ᱥᱮ? ᱢᱳᱵᱟᱭᱤᱞ? ᱢᱳᱵᱟᱭᱤᱞ ᱫᱚ ᱟᱢᱟᱜ ᱢᱳᱵᱟᱭᱤᱞ ᱟᱢᱮᱢ ᱵᱟᱲᱟᱭᱟ, ᱤᱧ ᱢᱟ ᱵᱟᱢ ᱥᱟᱵ ᱦᱚᱪᱚᱣᱟᱹᱧᱟ, ᱫᱤᱱ ᱥᱟᱨᱟ ᱟᱢ ᱜᱮᱢ ᱥᱟᱵ ᱠᱟᱜᱼᱟ᱾ ᱟᱨ ᱱᱚᱛᱮ ᱢᱳᱵᱟᱭᱤᱞᱮᱢ ᱠᱩᱞᱤᱧ ᱠᱟᱱᱟ, ᱤᱧ ᱫᱚ ᱵᱟᱹᱧ ᱞᱟᱹᱭ ᱫᱟᱲᱮᱭᱟᱜᱼᱟ᱾ ᱚᱸᱰᱮ ᱪᱟᱨᱡᱽ ᱪᱮᱛᱟᱢ ᱵᱟᱹᱭᱥᱟᱹᱣ ᱞᱮᱫ ᱛᱟᱦᱮᱸ ᱫᱚ, ᱧᱮᱞ ᱢᱮ ᱚᱸᱰᱮ ᱜᱮ, ᱥᱮ ᱵᱟᱦᱨᱮ ᱠᱚᱨᱮᱢ ᱫᱚᱦᱚ ᱠᱟᱜᱼᱟ, ᱧᱮᱞ ᱢᱮ ᱜᱚᱴᱟ᱾ ᱮᱱᱠᱷᱟᱱ ᱢᱳᱵᱟᱭᱤᱞ ᱫᱚ ᱚᱠᱟᱭᱮᱱᱟ ᱟᱫᱚ? ᱤᱧᱟᱹᱜ ᱥᱮ ᱚᱠᱟ ᱠᱚᱨᱮᱧ ᱟᱫ ᱠᱮᱭᱟ? ᱩᱦᱩᱸ, ᱵᱟᱦᱨᱮ ᱥᱮᱱ ᱦᱚᱸ ᱛᱚ ᱵᱟᱹᱧ ᱪᱟᱞᱟᱣ ᱟᱠᱟᱱᱟ᱾ ᱱᱟ ᱱᱚᱰᱮ ᱢᱳᱵᱟᱭᱤᱞ ᱫᱚ᱾ ᱮ ᱫᱟᱫᱟ, ᱟᱫᱚ ᱢᱳᱵᱟᱭᱤᱞ ᱮᱢ ᱟᱹᱜᱩ ᱠᱟᱜ ᱵᱟᱢ ᱞᱟᱹᱭ ᱠᱮᱭᱟ, ᱜᱚᱴᱟ ᱚᱲᱟᱜ ᱤᱧ ᱯᱟᱱᱛᱮᱭᱟ, ᱜᱚᱴᱟ ᱦᱟᱴ ᱜᱷᱩᱨᱩᱴ ᱜᱚᱴᱟᱧ ᱯᱟᱸᱡᱟ ᱪᱟᱵᱟ ᱠᱮᱜᱼᱟ᱾ ᱜᱚᱴᱟᱢ ᱯᱟᱱᱛᱮᱭᱟ? ᱟᱫᱚ ᱵᱟᱹᱧ ᱯᱟᱸᱡᱟᱭᱟ᱾ ᱟᱫᱚ ᱚᱸᱰᱮ ᱪᱟᱨᱡᱽ ᱨᱮ ᱵᱟᱹᱭᱥᱟᱹᱣ ᱞᱮᱱᱟ, ᱵᱩᱡᱷᱟᱹᱣ᱾ ᱟᱫᱚᱧ ᱧᱮᱞ ᱠᱮᱜᱼᱟ ᱵᱟᱢ ᱫᱚᱨᱠᱟᱨᱟᱜ ᱠᱟᱱᱟ ᱯᱟᱞᱮ, ᱚᱱᱟ ᱠᱷᱟᱹᱛᱤᱨ ᱠᱟᱹᱴᱤᱡ ᱱᱚᱰᱮ ᱠᱟᱹᱴᱤᱡ ᱤᱧ ᱧᱮᱞ ᱵᱟᱲᱟᱭᱮᱫ ᱛᱟᱦᱮᱸᱜᱼᱟ, ᱵᱩᱡᱷᱟᱹᱣ᱾ ᱟᱢ ᱧᱮᱞ ᱵᱟᱲᱟ ᱟᱫᱚ ᱵᱟᱢ ᱞᱟᱹᱭᱟᱹᱧᱟ, ᱞᱟᱹᱭᱟ ᱡᱮᱧ ᱟᱹᱜᱩᱭᱮᱫ ᱛᱟᱢᱟ ᱢᱮᱱᱛᱮ, ᱜᱚᱴᱟᱧ ᱯᱟᱸᱡᱟ, ᱦᱟᱹᱱᱤ ᱤᱧ ᱵᱟᱹᱦᱩ ᱥᱟᱞᱟᱜ ᱠᱚᱧ ᱠᱷᱟᱹᱯᱟᱹᱨᱤᱭᱟᱹᱭᱮᱱᱟ᱾ ᱟᱫᱚ ᱟᱢᱟᱜ ᱢᱳᱵᱟᱭᱤᱞ ᱠᱟᱱᱟ, ᱤᱧᱤᱧ ᱥᱟᱵ ᱠᱮᱜᱼᱟ, ᱪᱤᱠᱟᱹᱭᱮᱱᱟ ᱱᱚᱣᱟ ᱨᱮᱫᱚ? ᱪᱤᱠᱟᱹ ᱫᱚ ᱵᱟᱭ ᱪᱤᱠᱟᱹ ᱠᱟᱱᱟ, ᱤᱧᱮᱢ ᱞᱟᱹᱭ ᱦᱚᱴᱚᱣᱟᱹᱧ ᱠᱷᱟᱱ ᱵᱟᱭ ᱜᱟᱱ ᱠᱚᱜᱼᱟ ᱡᱮᱧ ᱤᱫᱤᱭᱮᱫᱼᱟ ᱢᱮᱱᱛᱮ? ᱚᱱᱟ ᱠᱟᱛᱷᱟ ᱫᱚ ᱵᱟᱝᱟ, ᱟᱢ ᱢᱟᱢ ᱵᱟᱲᱟᱭ ᱜᱮ ᱤᱧᱟᱹᱜ ᱢᱳᱵᱟᱭᱤᱞ ᱵᱟᱹᱱᱩᱜ ᱠᱟᱜᱼᱟ, ᱱᱚᱝᱠᱟ ᱢᱟᱨᱟᱝ ᱢᱳᱵᱟᱭᱤᱞ, ᱵᱩᱡᱷᱟᱹᱣ᱾ ᱟᱫᱚ ᱚᱱᱟ ᱠᱷᱟᱹᱛᱤᱨ ᱠᱟᱹᱴᱤᱡ ᱧᱮᱞ ᱥᱟᱱᱟ ᱠᱤᱫᱤᱧ ᱛᱤᱧ ᱧᱮᱞ ᱠᱮᱜᱼᱟ, ᱵᱩᱡᱷᱟᱹᱣ᱾ ᱱᱤᱛ ᱜᱮ ᱪᱟᱨᱡᱽ ᱤᱧ ᱵᱟᱹᱭᱥᱟᱹᱣ ᱠᱟᱜ ᱛᱮ 10% ᱦᱚᱸ ᱪᱟᱨᱡᱽ ᱟᱠᱟᱱᱟ ᱥᱮ ᱵᱟᱝᱟ ᱟᱹᱜᱩ ᱟᱠᱟᱫ᱾ ᱦᱮᱸ, ᱚᱱᱟ ᱯᱟᱨᱥᱮᱱᱴ ᱠᱚᱫᱚ ᱤᱧ ᱫᱚ ᱵᱟᱹᱧ ᱵᱟᱰᱟᱭᱟ, ᱡᱟᱹᱦᱩ ᱚᱸᱰᱮ ᱵᱟᱹᱭᱥᱟᱹᱣ ᱞᱮᱱ ᱛᱤᱧ ᱞᱟᱹᱭᱮᱜᱼᱟ, ᱦᱟᱯᱮᱧ ᱧᱮᱞ ᱞᱮᱜᱮ, ᱵᱩᱡᱷᱟᱹᱣ᱾ ᱟᱫᱚ ᱵᱟᱹᱭᱥᱟᱹᱣ ᱭᱟ, ᱡᱩᱫᱤ ᱤᱧᱟᱹᱜ ᱧᱮᱞ ᱥᱟᱱᱟ ᱢᱮ, ᱠᱤᱨᱤᱧ ᱡᱚᱝ ᱢᱮ ᱢᱤᱫᱴᱟᱝ, ᱥᱮᱬᱟ ᱦᱚᱯᱚᱱ ᱡᱚᱛᱚ ᱦᱚᱲ ᱠᱚ ᱥᱟᱵᱟ, ᱢᱤᱫᱴᱟᱝ ᱵᱟᱢ ᱠᱤᱨᱤᱧ ᱫᱟᱲᱮᱭᱟᱜ ᱠᱟᱱᱟ᱾ ᱭᱟ, ᱠᱤᱨᱤᱧ ᱟᱫᱚ ᱱᱚᱣᱟ ᱥᱟᱵ ᱛᱮ ᱟᱫᱚ ᱟᱹᱰᱤ ᱢᱟᱨᱟᱝ ᱤᱧ ᱵᱷᱩᱞ ᱠᱮᱜᱼᱟ ᱥᱮ ᱪᱮᱫ? ᱵᱷᱩᱞ ᱫᱚ ᱵᱟᱢ ᱵᱷᱩᱞ ᱟᱠᱟᱫ᱾ ᱟᱢ ᱦᱟᱛᱟᱣ ᱡᱚᱝ, ᱵᱤᱱᱟᱹ ᱞᱟᱹᱭ ᱛᱮᱫᱚ ᱛᱤᱱᱟᱹᱜ ᱫᱤᱱ ᱤᱧᱟᱹᱜ ᱫᱚᱢ ᱥᱟᱵᱟ? ᱟᱫᱚ ᱞᱟᱹᱭ ᱢᱮᱥᱮ ᱟᱢ ᱛᱮ, ᱟᱢ ᱠᱤᱨᱤᱧ ᱡᱚᱝ ᱛᱮ ᱥᱟᱵ ᱢᱮ, ᱚᱠᱚᱭ ᱦᱚᱸ ᱵᱟᱭ ᱢᱟᱱᱟ ᱢᱮᱭᱟ᱾ ᱮᱱᱛᱮ ᱚᱱᱠᱟ ᱤᱭᱟᱹ ᱞᱮᱠᱟ ᱫᱚ ᱟᱞᱚᱢ ᱞᱟᱹᱭᱟ, ᱤᱧ ᱡᱮᱢᱚᱱ ᱤᱫᱤ ᱠᱟᱛᱮ ᱤᱧ ᱟᱹᱠᱷᱨᱤᱧ ᱠᱮᱫ ᱛᱟᱢᱟ᱾ ᱦᱮᱸ ᱛᱚ᱾ ᱚᱱᱠᱟ ᱫᱚ ᱵᱟᱝᱟ, ᱦᱚᱲᱟᱜ ᱮᱢ ᱥᱟᱵᱟ ᱡᱩᱫᱤ ᱚᱱᱠᱟ ᱫᱚᱠᱚ ᱞᱟᱹᱭ ᱜᱮᱭᱟ ᱠᱚ᱾ ᱦᱤᱞᱤ, ᱚᱠᱟᱢ ᱪᱟᱞᱟᱜ ᱠᱟᱱᱟ? ᱭᱟ, ᱚᱱᱛᱮ ᱫᱚᱠᱟᱱ ᱥᱮᱱ ᱤᱧ ᱪᱟᱞᱟᱜ ᱠᱟᱱᱟ᱾ ᱫᱚᱠᱟᱱᱮᱢ ᱪᱟᱞᱟᱜ ᱠᱟᱱᱟ? ᱦᱳᱭ᱾ ᱭᱟ, ᱱᱟᱹᱭᱦᱟᱹᱨ ᱞᱤᱧ ᱪᱟᱞᱟᱜ ᱞᱟᱹᱜᱤᱫ ᱫᱚ᱾ ᱱᱟᱹᱭᱦᱟᱹᱨ? ᱦᱮᱸ? ᱭᱟ, ᱟᱫᱚ ᱤᱧ ᱫᱚᱠᱟᱱ ᱤᱧ ᱪᱟᱞᱟᱜ ᱠᱟᱱ ᱫᱚ᱾ ᱵᱟ, ᱵᱟ, ᱟᱞᱚᱢ ᱤᱫᱤᱭᱟ, ᱟᱹᱲᱤᱥ ᱜᱮ ᱨᱟᱹᱜᱤᱜᱼᱟ ᱦᱟᱸᱜ ᱩᱱᱤ ᱦᱟᱸᱜ᱾ ᱵᱟᱠᱷᱟᱱ ᱤᱧ ᱪᱟᱞᱟᱣ ᱦᱮᱡ ᱞᱮᱱ ᱜᱮ, ᱤᱱᱟᱹ ᱯᱚᱨᱮ ᱪᱟᱞᱟᱜ ᱵᱮᱱ ᱥᱮ ᱱᱟᱦᱟᱜ᱾ ᱵᱟ, ᱵᱟ, ᱥᱚᱡᱷᱮ ᱠᱟᱱᱟ, ᱟᱹᱲᱤᱥ ᱜᱮ ᱨᱟᱹᱜᱤᱜᱼᱟ ᱦᱟᱸᱜ᱾ ᱨᱟᱹᱜᱤᱜᱼᱟ᱾ ᱟᱞᱚᱢ ᱤᱫᱤᱭᱟ, ᱟᱞᱚᱢ ᱤᱫᱤᱭᱟ᱾ ᱵᱟᱝᱟ, ᱟᱫᱚ ᱢᱤᱫ ᱰᱚᱸᱰᱮᱠ ᱤᱧ ᱪᱟᱞᱟᱜᱼᱟ ᱟᱨᱤᱧ ᱦᱤᱡᱩᱜᱼᱟ ᱥᱮ᱾ ᱛᱟᱲᱟᱢ ᱛᱮ ᱪᱟᱞᱟᱜ ᱢᱮᱥᱮ, ᱛᱤᱱᱟᱹᱜ ᱡᱷᱟᱹᱞ ᱠᱟᱱᱟ ᱫᱚᱠᱟᱱ ᱫᱚ? ᱛᱟᱲᱟᱢ ᱛᱮ ᱪᱟᱞᱟᱜ ᱢᱮ᱾ ᱭᱟ, ᱦᱳᱭ, ᱟᱫᱚ ᱟᱢ ᱦᱚᱸ ᱟᱹᱣᱨᱤᱢ ᱥᱚᱡᱷᱚᱜ ᱜᱮᱭᱟ᱾ ᱤᱧ ᱫᱚ ᱪᱮᱫ ᱤᱧ ᱥᱚᱡᱷᱚᱜᱼᱟ, ᱱᱤᱝᱠᱟᱹ ᱜᱮ, ᱟᱡ ᱥᱚᱡᱷᱮ ᱠᱟᱱᱟ, ᱨᱟᱹᱜᱤᱜᱼᱟ ᱦᱟᱸᱜ ᱟᱹᱲᱤᱥ ᱜᱮ᱾ ᱤᱧ ᱞᱟᱹᱭᱟᱢ ᱠᱟᱱᱟ, ᱟᱞᱚᱢ ᱤᱫᱤᱭᱟ, ᱤᱱᱟᱹ ᱞᱟᱹᱜᱤᱫ ᱦᱟᱸᱜ ᱞᱤᱧ ᱠᱷᱟᱹᱯᱟᱹᱨᱤᱭᱟ᱾ ᱭᱟ, ᱟᱫᱚ ᱦᱳᱭ, ᱤᱱᱟᱹ ᱫᱚ ᱦᱟᱸᱜ ᱵᱩᱡᱷᱟᱹᱣ ᱦᱟᱛᱟᱲ ᱢᱮ, ᱥᱚᱡᱷᱮ ᱦᱟᱛᱟᱲᱚᱜ ᱵᱮᱱ ᱥᱮ, ᱢᱤᱫ ᱰᱚᱸᱰᱮᱠ ᱤᱧ ᱪᱟᱞᱟᱜ ᱤᱧ ᱟᱨ ᱤᱧ ᱦᱤᱡᱩᱜᱼᱟ᱾ ᱵᱟᱰᱟᱭ ᱜᱮᱭᱟᱢ, ᱱᱚᱣᱟ ᱥᱟᱭᱠᱮᱞ ᱱᱟᱹᱭᱦᱟᱹᱨ ᱨᱮᱠᱚ ᱦᱟᱛᱟᱣ ᱟᱠᱟᱫ ᱞᱤᱧᱟ᱾ ᱟᱢ ᱡᱩᱫᱤ ᱱᱚᱣᱟ ᱢᱤᱫ ᱠᱷᱟᱹᱞᱤ ᱠᱷᱟᱹᱞᱤ ᱛᱮ ᱠᱷᱟᱹᱯᱟᱹᱨᱤᱭᱟᱢ ᱡᱚᱲᱟᱣ ᱦᱚᱪᱚᱭ ᱞᱤᱧ ᱞᱟᱹᱜᱤᱫ᱾ ᱭᱟ, ᱵᱟᱵᱮᱱ ᱠᱷᱟᱹᱯᱟᱹᱨᱤᱭᱟ᱾ ᱭᱟ, ᱧᱟᱛᱟᱧ ᱮᱨᱟ ᱢᱟ ᱪᱮᱫ ᱦᱚᱸ ᱵᱟᱭ ᱞᱟᱹᱭᱮᱫ ᱫᱚ, ᱟᱨ ᱟᱢ ᱜᱮᱢ ᱞᱟᱹᱭ ᱜᱚᱫᱮᱜᱼᱟ᱾ ᱩᱱᱤ ᱫᱚ ᱟᱢ ᱫᱚ ᱪᱮᱫ ᱦᱚᱸ ᱵᱟᱭ ᱢᱮᱛᱟᱢᱟ᱾ ᱫᱤᱱ ᱡᱮ ᱟᱹᱭᱩᱵ ᱚᱱᱟ ᱵᱤᱥᱚᱭ ᱛᱮ ᱤᱧᱮ ᱨᱚᱦᱮᱫ ᱤᱧ ᱠᱟᱱᱟ, ᱚᱱᱟ ᱫᱚᱢ ᱟᱸᱡᱚᱢᱮᱜᱼᱟ ᱟᱢ ᱫᱚ? ᱟᱫᱚ, ᱤᱭᱟᱹ, ᱤᱱᱟᱹ ᱫᱚ ᱵᱩᱡᱷᱟᱹᱣᱟᱭ ᱢᱮᱥᱮ᱾ ᱵᱟᱝ᱾ ᱪᱟᱞᱟᱜ, ᱵᱟᱝᱟ, ᱪᱟᱞᱟᱣ ᱦᱮᱡ ᱞᱮᱱ ᱜᱮ᱾ ᱵᱟᱝᱟ, ᱤᱧᱤᱧ ᱞᱟᱹᱭᱟᱫ ᱢᱮᱭᱟ ᱛᱚ, ᱟᱢ ᱛᱟᱲᱟᱢ ᱛᱮ ᱪᱟᱞᱟᱜ ᱢᱮ᱾ ᱟᱲᱟᱜ ᱢᱮ, ᱤᱧ ᱫᱟᱫᱟ ᱠᱤᱨᱤᱧ ᱦᱚᱪᱚ ᱛᱮ ᱤᱫᱤ ᱢᱮ, ᱟᱞᱚᱢ ᱭᱟ, ᱩᱱᱤ ᱫᱚᱧ ᱠᱤᱨᱤᱧ ᱦᱚᱪᱚᱭ ᱜᱮᱭᱟ, ᱟᱫᱚ ᱛᱟᱭᱚᱢ ᱛᱮᱞᱤᱧ ᱠᱤᱨᱤᱧ ᱦᱟᱸᱜ᱾ ᱭᱟ, ᱢᱤᱫ ᱰᱚᱸᱰᱮ ᱠᱷᱟᱹᱞᱤᱧ ᱪᱟᱞᱟᱜ ᱟᱹᱧ ᱟᱨᱤᱧ ᱦᱤᱡᱩᱜᱼᱟ ᱥᱮ, ᱟᱫᱚ ᱤᱱᱟᱹ ᱯᱚᱨᱮ ᱵᱮᱱ ᱪᱟᱞᱟᱜᱼᱟ ᱱᱟᱦᱟᱜ᱾ ᱢᱟᱥᱮ, ᱤᱧ ᱟᱫᱚ ᱪᱮᱫ ᱤᱧ ᱪᱤᱠᱟᱹᱭᱟ? ᱦᱳᱭ ᱯᱮ, ᱡᱟᱦᱟᱸ ᱠᱟᱱ ᱜᱮ, ᱫᱚᱠᱟᱱ ᱥᱮᱱ ᱜᱤᱧ ᱪᱟᱞᱟᱣ ᱦᱮᱡ ᱞᱮᱱ ᱜᱮ ᱛᱟᱲᱟᱢ ᱛᱮᱜᱮ, ᱟᱨ ᱨᱩᱣᱟᱹᱲ ᱦᱮᱡ ᱠᱟᱛᱮ ᱱᱟᱦᱟᱜ ᱩᱱᱤᱧ ᱢᱮᱛᱟᱭᱟ᱾ ᱦᱮᱸ ᱜᱚ᱾ ᱦᱮᱸ᱾ ᱱᱚᱣᱟ ᱯᱟᱹᱧᱪᱤ ᱥᱟᱹᱲᱤ ᱫᱚᱢ ᱪᱤᱠᱟᱹᱭ ᱞᱟᱹᱜᱤᱫ? ᱪᱤᱠᱟᱹᱭᱟᱹᱧ, ᱮ ᱜᱚᱧ ᱵᱟᱸᱫᱮ ᱵᱟᱲᱟᱜᱼᱟ᱾ ᱯᱟᱹᱧᱪᱤ ᱥᱟᱹᱲᱤ ᱛᱮ ᱟᱫᱚ ᱪᱮᱫ ᱵᱟᱹᱫᱽ ᱠᱟᱹᱢᱤᱢ ᱪᱟᱞᱟᱜᱼᱟ ᱥᱮ ᱪᱮᱫ ᱦᱟᱸᱜ? ᱵᱟᱹᱫᱽ ᱠᱟᱹᱢᱤ ᱫᱚ ᱵᱟᱝᱟ, ᱟᱫᱚ ᱡᱟᱛᱨᱟ ᱧᱮᱞ ᱠᱚᱞᱮ ᱪᱟᱞᱟᱜ ᱠᱷᱟᱱ, ᱯᱟᱛᱟ ᱧᱮᱞ ᱠᱚ, ᱚᱱᱟᱛᱮ ᱤᱫᱤ ᱛᱚᱨᱟᱭᱮᱜᱼᱟ᱾ ᱟᱢ ᱫᱚ ᱪᱮᱫ ᱵᱷᱟᱹᱵᱤ ᱠᱟᱜ ᱢᱟᱥᱮ ᱢᱟᱥ ᱦᱟᱸᱜ ᱛᱟᱦᱮᱱ ᱞᱟᱹᱜᱤᱫ? ᱢᱟᱥ ᱢᱟᱥ ᱦᱚᱸ ᱵᱟᱝ ᱨᱮᱦᱚᱸ ᱛᱚ, ᱚᱱᱟ 10-20 ᱫᱤᱱ ᱜᱟᱱ ᱫᱚ ᱱᱤᱦᱟᱹᱛᱤᱧ ᱛᱟᱦᱮᱱᱟ ᱜᱚ᱾ ᱵᱟᱯᱨᱮ, ᱤᱱᱟᱹᱜ ᱠᱟᱹᱢᱤ ᱫᱤᱱ? ᱩᱱᱟᱹᱜ ᱜᱟᱱ ᱵᱟᱹᱠᱤ ᱢᱮᱱᱟᱜ ᱛᱟᱠᱚᱣᱟ ᱥᱮ, ᱞᱟᱹᱭᱮᱫᱼᱟ ᱠᱚ ᱜᱚᱲᱚ᱾ ᱟᱫᱚ ᱟᱭᱳ ᱛᱟᱠᱚ ᱵᱟᱢ ᱜᱚᱲᱚ ᱟᱠᱚ ᱞᱮᱠᱷᱟᱱ ᱟᱯᱱᱟᱨ ᱦᱚᱸ ᱡᱟᱦᱟᱸ ᱛᱤᱥᱮᱢ ᱪᱟᱞᱟᱜ ᱠᱟᱱᱟ, ᱚᱸᱰᱮᱢ ᱡᱚᱢ ᱧᱩᱭᱟ ᱥᱮ᱾ ᱧᱩᱭᱟ, ᱦᱳᱭ, ᱠᱟᱛᱷᱟ ᱢᱟ ᱚᱱᱟ ᱜᱮ᱾ ᱚᱱᱟ ᱠᱷᱟᱹᱛᱤᱨ ᱦᱳᱭ, ᱟᱫᱚ ᱤᱧ ᱫᱚ ᱪᱮᱫ ᱤᱧ ᱞᱟᱹᱭᱮᱫ ᱛᱟᱦᱮᱸᱫ, ᱤᱧ ᱫᱚ ᱢᱟᱱᱮᱧ ᱤᱫᱤ ᱦᱚᱴᱚ ᱠᱟᱢᱟ, ᱟᱫᱚᱧ ᱨᱩᱣᱟᱹᱲ ᱦᱤᱡᱩᱜᱼᱟ ᱤᱧ ᱫᱚ᱾ ᱵᱟᱝᱠᱷᱟᱱ ᱱᱚᱰᱮ ᱫᱟᱫᱟ ᱛᱟᱹᱠᱤᱱ ᱵᱟᱲᱟᱭ ᱠᱤᱱ ᱜᱮᱭᱟ, ᱡᱚᱛᱚᱱᱟᱜ ᱠᱤᱱ ᱤᱫᱤ ᱪᱟᱵᱟᱭ ᱛᱟᱞᱟᱝ ᱟᱞᱮᱭᱟᱜ ᱤᱧ ᱮᱠᱞᱟ ᱨᱮ᱾ ᱚᱱᱟ ᱢᱟ ᱴᱷᱤᱠ ᱠᱟᱛᱷᱟ ᱜᱮᱢ ᱞᱟᱹᱭᱮᱜᱼᱟ, ᱱᱩᱠᱤᱱ ᱡᱮ ᱢᱟᱱᱮ ᱦᱚᱲᱟᱜ ᱡᱤᱱᱤᱥ ᱨᱮ ᱱᱚᱡᱚᱨ ᱛᱟᱹᱠᱤᱱ, ᱚᱱᱟ ᱦᱚᱸ᱾ ᱟᱞᱚᱢ ᱞᱟᱹᱭᱟ, ᱱᱚᱝᱠᱟᱱ ᱦᱤᱞᱤ ᱟᱹᱜᱩ ᱠᱟᱫᱮᱭᱟ, ᱤᱧ ᱫᱚ ᱵᱟᱹᱧ ᱠᱩᱥᱤᱭᱟᱭ ᱠᱟᱱᱟ ᱱᱟᱥᱮᱱᱟᱜ ᱦᱚᱸ᱾ ᱟᱢ ᱫᱚᱢ ᱠᱩᱥᱤᱭᱟᱭ ᱠᱟᱱᱟ, ᱤᱧ ᱦᱚᱸ ᱵᱟᱹᱧ ᱠᱩᱥᱤᱭᱟᱭ ᱠᱟᱱᱟ, ᱠᱷᱟᱹᱞᱤ ᱟᱡᱟᱜ ᱠᱟᱛᱷᱟ ᱜᱮ ᱞᱟᱹᱭ ᱛᱟᱭᱟ᱾ ᱱᱚᱝᱠᱟ ᱵᱟᱵᱚ ᱯᱚᱴᱟᱜ ᱠᱟᱱᱟ, ᱧᱮᱞ ᱢᱮᱥᱮ, ᱚᱱᱠᱟ ᱵᱮᱥᱤᱡ ᱮ ᱟᱹᱜᱩᱭ ᱞᱮᱠᱷᱟᱱ ᱯᱚᱴᱟᱣ ᱠᱚᱜᱼᱟ ᱵᱚ ᱦᱩᱱᱟᱹᱝ᱾ ᱮ ᱜᱚ, ᱪᱮᱫ ᱢᱟᱥᱤᱧ ᱞᱟᱹᱭᱮᱜᱼᱟ? ᱦᱮᱸ᱾ ᱡᱟᱹᱥᱛᱤ ᱫᱤᱱ ᱵᱟᱝ ᱨᱮᱦᱚᱸ ᱢᱤᱫ ᱫᱤᱱ ᱨᱮᱦᱚᱸ ᱵᱟᱥᱟ ᱠᱟᱛᱮ ᱦᱤᱡᱩᱜ ᱢᱮᱥᱮ᱾ ᱟᱪᱪᱷᱟ, ᱥᱮᱴᱮᱨ ᱞᱮᱱ ᱜᱮᱞᱟᱝ ᱧᱮᱞ ᱞᱟᱹᱜᱤᱫ᱾ ᱦᱳᱭ, ᱤᱭᱟᱹ ᱠᱷᱚᱱᱤᱧ ᱨᱟᱹᱥᱠᱟᱹ ᱪᱟᱵᱟ ᱟᱠᱟᱱᱟ ᱤᱧ ᱫᱚ᱾ ᱟᱨ ᱪᱮᱫ ᱢᱟᱥᱤᱧ ᱞᱟᱹᱭᱮᱜᱼᱟ? ᱦᱳᱭ᱾ ᱮᱱᱟᱝ ᱪᱮᱫ ᱵᱤᱱ ᱨᱮᱜᱮᱲ ᱡᱷᱮᱜᱚᱲᱚᱜ ᱠᱟᱱ ᱛᱟᱦᱮᱸᱫ ᱮᱱᱛᱮ? ᱭᱟ, ᱚᱱᱟ ᱥᱮᱠᱚᱞ ᱠᱟᱛᱷᱟ ᱜᱮ, ᱩᱱᱤ ᱥᱮᱠᱚᱞ, ᱢᱟᱱᱮ ᱟᱞᱟᱝ ᱞᱟᱝ ᱪᱟᱞᱟᱜ ᱞᱟᱹᱜᱤᱫ, ᱟᱢ ᱥᱚᱡᱷᱮ ᱠᱟᱱᱟᱢ, ᱩᱱᱤ ᱥᱮᱠᱚᱞ ᱫᱚᱠᱟᱱᱮ ᱪᱟᱞᱟᱜᱼᱟ, ᱩᱱᱤᱭᱟᱜ ᱠᱟᱛᱷᱟᱢ ᱵᱟᱰᱟᱭ ᱜᱮᱭᱟ᱾ ᱢᱤᱫ ᱫᱷᱟᱣ ᱫᱚᱠᱟᱱᱮ ᱪᱟᱞᱟᱜᱼᱟ, ᱫᱩᱱᱤᱭᱟᱹ ᱦᱚᱲ ᱥᱟᱞᱟᱜ ᱨᱚᱯᱚᱲ ᱟᱛᱮ ᱦᱤᱡᱩᱜᱼᱟ᱾ ᱫᱩᱱᱤᱭᱟᱹ ᱵᱚᱠᱚᱨ ᱵᱚᱠᱚᱨ ᱦᱟᱸᱰᱮ ᱪᱟᱹᱞᱩ ᱦᱟᱹᱱᱤ ᱧᱟᱢ ᱠᱮᱫᱮᱭᱟ, ᱱᱟᱹᱭ ᱧᱟᱢ ᱠᱮᱫᱮᱭᱟ, ᱫᱩᱱᱤᱭᱟᱹ᱾ ᱫᱩᱱᱤᱭᱟᱹ ᱠᱟᱛᱷᱟ᱾ ᱟᱫᱚ ᱚᱱᱟᱛᱮ ᱢᱮᱛᱟᱭ ᱠᱟᱱᱟ, ᱟᱢ ᱛᱟᱭᱚᱢ ᱛᱟᱲᱟᱢ ᱛᱮ ᱪᱟᱞᱟᱜ ᱢᱮ, ᱟᱹᱞᱤᱧ ᱫᱚᱞᱤᱧ ᱪᱟᱞᱟᱜ ᱱᱤᱡᱮ ᱵᱟᱵᱚ ᱠᱤᱱ ᱡᱤᱱᱤᱥ ᱫᱟᱲᱮᱭᱟᱜᱼᱟ, ᱦᱚᱲᱟᱜ ᱡᱤᱱᱤᱥ ᱛᱮᱠᱤᱱ ᱡᱤᱱᱤᱥ᱾ ᱩᱱ ᱦᱤᱞᱳᱜ ᱜᱚᱴᱟ, ᱩᱱ ᱦᱤᱞᱳᱜ ᱨᱚᱦᱮᱫ ᱵᱟᱲᱟ ᱠᱮᱫ ᱢᱮᱭᱟ ᱯᱷᱳᱱ ᱠᱷᱟᱹᱛᱤᱨ᱾ ᱟᱫᱚ? ᱯᱷᱳᱱ ᱫᱚ ᱤᱫᱤ ᱠᱟᱱ ᱛᱮ ᱧᱮᱞᱮ ᱪᱷᱩᱴᱟᱹᱣ ᱠᱟᱱᱟ᱾ ᱢᱟᱥᱮ, ᱤᱧ ᱵᱟᱢ ᱞᱟᱹᱭᱟᱹᱧ ᱠᱟᱱᱟ ᱚᱠᱟᱨᱮ ᱢᱮᱱᱟᱜᱼᱟ? 10% ᱦᱚᱸ ᱟᱹᱣᱨᱤ ᱪᱟᱨᱡᱽ ᱪᱟᱵᱟ ᱠᱷᱟᱱ ᱧᱮᱞ ᱢᱮ ᱪᱟᱨᱡᱽ ᱫᱚ ᱛᱤᱱᱟᱹᱜ ᱢᱮᱱᱟᱜᱼᱟ, ᱤᱱᱟᱹ ᱢᱤᱫᱴᱟᱝ ᱢᱳᱵᱟᱭᱤᱞ ᱵᱟᱹᱠᱤᱱ ᱦᱟᱛᱟᱣ ᱫᱟᱲᱮᱭᱟᱜ ᱠᱟᱱᱟ᱾ ᱤᱱᱟᱹ ᱦᱚᱸ ᱵᱟᱹᱠᱤᱱ ᱦᱟᱛᱟᱣ ᱫᱟᱲᱮᱭᱟᱜ ᱠᱟᱱᱟ, ᱟᱢ ᱜᱮ ᱡᱮᱢᱛᱤ ᱢᱟᱨᱟᱝᱤᱡ ᱞᱮᱠᱟ᱾ ᱟᱞᱚᱢ ᱪᱮᱫ ᱟᱫᱚᱢ ᱞᱟᱹᱭᱟ? ᱢᱟᱨᱟᱝ ᱠᱟᱛᱮ ᱫᱚ ᱪᱮᱫ, ᱦᱚᱯᱚᱱ ᱵᱟᱹᱵᱩ ᱦᱚᱦᱚᱣᱟᱭ ᱢᱮ᱾ ᱟᱫᱚ ᱪᱮᱫ ᱮᱢ ᱪᱤᱠᱟᱹ ᱫᱟᱲᱮᱭᱟᱜᱼᱟ, ᱡᱮᱦᱮᱛᱩ ᱵᱚᱭᱦᱟ ᱠᱟᱱᱟᱭ, ᱤᱧ ᱢᱟ ᱨᱟᱹᱜᱤ ᱦᱚᱸᱧ ᱵᱩᱡᱷᱟᱹᱣᱟ, ᱠᱷᱟᱹᱯᱟᱹᱨᱤ ᱦᱚᱸ ᱥᱟᱱᱟᱧᱟ, ᱛᱚ ᱫᱟᱲᱮ ᱦᱚᱸ ᱵᱟᱹᱧ ᱫᱟᱲᱮᱭᱟᱜᱼᱟ᱾ ᱦᱳᱭ, ᱡᱟᱦᱟᱱᱟᱜ ᱜᱮᱢ ᱞᱟᱹᱭ ᱜᱚᱫ ᱠᱮᱫ, ᱵᱤᱨ ᱥᱮᱫ ᱞᱟᱝ ᱚᱰᱚᱠᱚᱜᱼᱟ᱾ ᱦᱚᱸ, ᱩᱰᱩᱠᱚᱜᱼᱟ ᱞᱟᱝ ᱛᱚᱵᱮ, ᱴᱷᱤᱠ ᱜᱮᱭᱟ᱾ ᱦᱳᱭ ᱛᱚᱵᱮ, ᱦᱮᱸ᱾ ᱦᱚᱸ, ᱤᱧ ᱢᱟ ᱵᱮᱜᱽ ᱠᱚᱧ ᱧᱟᱢ ᱞᱮᱜᱮ, ᱦᱮᱸ? ᱦᱮᱸ, ᱢᱟ᱾ ᱟᱢ ᱚᱱᱟ ᱞᱟᱹᱴᱩ ᱢᱮ᱾ ᱱᱚᱜᱼᱚᱭ ᱱᱚᱣᱟ ᱠᱤᱱ ᱫᱚ ᱦᱟᱸᱜ ᱜᱟᱱᱚᱜᱼᱟ ᱪᱮᱫ ᱪᱚᱝ? ᱭᱟ, ᱚᱱᱟ ᱫᱚ ᱥᱤᱵᱤᱞᱟ ᱥᱮ ᱵᱟᱝᱟ? ᱭᱟ, ᱛᱟᱞᱮ ᱢᱟ ᱦᱮᱸᱫᱮ ᱜᱮ ᱧᱮᱞᱚᱜᱼᱟ, ᱚᱱᱟ ᱢᱟ ᱟᱨᱟᱜ ᱜᱮ ᱧᱮᱞᱚᱜ ᱠᱟᱱ ᱫᱚ᱾ ᱵᱟᱝᱟ, ᱡᱟᱦᱟᱸ ᱠᱟᱱ ᱜᱮ ᱥᱚᱲᱮ ᱦᱩᱭᱩᱜᱼᱟ, ᱚᱠᱟ ᱨᱮ ᱦᱟᱸᱜ ᱴᱷᱤᱠᱟᱹᱜᱼᱟ? ᱥᱤᱵᱤᱞ ᱜᱮ᱾ ᱪᱤᱠᱟᱹᱭᱮᱜᱼᱟ? ᱪᱤᱱᱤ ᱞᱟᱜᱟᱣᱟᱜ ᱠᱷᱟᱱ ᱥᱤᱵᱤᱞ᱾ ᱮ ᱜᱚᱢ, ᱥᱮᱴᱮᱨ ᱱᱟ, ᱪᱤᱱᱤᱢ ᱟᱹᱜᱩ ᱠᱮᱜᱼᱟ? ᱦᱳᱭ, ᱟᱹᱜᱩ ᱠᱟᱜ᱾ ᱦᱮᱸ? ᱢᱤᱫ ᱵᱩᱨᱟᱹ ᱜᱟᱱᱤᱧ ᱟᱹᱜᱩ ᱠᱟᱜ᱾ ᱢᱤᱫ ᱵᱩᱨᱟᱹ ᱵᱟᱝ, ᱵᱟᱨᱭᱟ ᱛᱟᱞᱮ ᱨᱮ ᱢᱤᱫ ᱵᱩᱨᱟᱹ ᱫᱚ ᱵᱟᱝ, ᱦᱮᱲᱮᱢ ᱡᱟᱹᱥᱛᱤᱜᱼᱟ, ᱵᱩᱡᱷᱟᱹᱣ᱾ ᱟᱨ 10 ᱴᱟᱠᱟ ᱜᱟᱱ ᱨᱮᱱᱟᱜ ᱟᱹᱜᱩᱧ ᱞᱟᱹᱭᱟᱫ ᱢᱮ ᱫᱚ᱾ ᱟᱫᱚ 10 ᱴᱟᱠᱟ ᱜᱟᱱ ᱨᱮ ᱟᱢ ᱦᱚᱸ ᱰᱷᱮᱨ ᱧᱚᱜ ᱛᱟᱞᱮ ᱦᱟᱞᱟᱝ ᱤᱫᱤ ᱠᱟᱛᱮ ᱤᱧ ᱯᱤᱴᱷᱟᱹ ᱟᱢᱟ ᱦᱟᱸᱜ, ᱛᱚᱜᱚᱡ ᱠᱷᱟᱡ ᱫᱚ᱾ ᱰᱷᱮᱨ ᱧᱚᱜ? ᱰᱷᱮᱨ ᱧᱚᱜ ᱫᱚ ᱪᱮᱫᱟᱜ? ᱵᱟᱨᱭᱟ ᱠᱷᱟᱱ ᱜᱮᱞᱟᱝ ᱦᱩᱭᱩᱜᱼᱟ᱾ ᱵᱟᱨᱭᱟ ᱠᱷᱟᱱ ᱠᱚᱫᱚ ᱵᱟᱝᱟ, ᱵᱟᱨᱭᱟ ᱛᱮᱫᱚ ᱪᱮᱫ, ᱚᱱᱟ ᱡᱮᱛᱮ ᱢᱮᱱᱟᱜᱼᱟ ᱡᱚᱛᱚ ᱤᱫᱤ ᱛᱤᱧ ᱯᱤᱴᱷᱟᱹ ᱟᱢ ᱛᱮ ᱟᱨ ᱛᱚᱜᱚᱡ ᱢᱮ ᱦᱟᱸᱜ᱾ ᱡᱚᱛᱚ? ᱟᱫᱚ? ᱱᱚᱝᱠᱟ ᱫᱚ? ᱤᱧ ᱢᱤᱫ ᱵᱩᱨᱟᱹ ᱪᱤᱱᱤᱧ ᱟᱹᱜᱩ ᱟᱠᱟᱫᱼᱟ᱾ ᱪᱮᱫ ᱮᱢ ᱨᱚᱲᱮᱫᱼᱟ ᱱᱚᱝᱠᱟ ᱫᱚ ᱠᱷᱟᱹᱞᱤ? ᱪᱤᱠᱟ ᱵᱟᱹᱧ ᱨᱚᱲᱟ? ᱫᱚᱠᱟᱱ ᱢᱟ ᱦᱟᱱᱮ ᱦᱟᱱᱟ ᱴᱚᱞᱟ ᱨᱮ ᱢᱮᱱᱟᱜᱼᱟ᱾ ᱦᱮᱸ᱾ ᱤᱧ ᱚᱸᱰᱮ ᱛᱟᱲᱟᱢ ᱛᱤᱧ ᱪᱟᱞᱟᱜᱼᱟ? ᱛᱟᱲᱟᱢ ᱛᱤᱧ ᱪᱟᱞᱟᱜ ᱛᱮ ᱛᱤᱥᱤᱧ ᱥᱮᱴᱮᱨ ᱛᱤᱧ ᱟᱹᱜᱩᱣᱟᱢᱟ, ᱪᱤᱱᱤ ᱛᱤᱧ ᱯᱤᱴᱷᱟᱹ ᱟᱢᱟ᱾ ᱛᱟᱲᱟᱢ ᱛᱮᱫᱚ ᱪᱮᱫᱟᱜ ᱮᱢ ᱪᱟᱞᱟᱜᱼᱟ? ᱥᱟᱭᱠᱮᱞ ᱚᱱᱟ ᱫᱩᱣᱟᱹᱨ ᱨᱮ ᱢᱮᱱᱟᱜ ᱛᱟᱵᱚᱱ ᱫᱚ᱾ ᱥᱟᱭᱠᱮᱞ ᱚᱱᱟ ᱫᱩᱣᱟᱹᱨ ᱨᱮ? ᱦᱮᱸ? ᱩᱱᱤ ᱤᱨᱤᱞᱤᱧ ᱠᱚᱲᱟ, ᱦᱮᱸ᱾ ᱢᱟᱱᱮ ᱵᱚᱠᱚᱢ ᱠᱚᱲᱟ, ᱦᱮᱸ᱾ ᱩᱱᱤ ᱢᱟ ᱠᱚᱭ ᱨᱩᱣᱟᱹᱲ ᱠᱤᱫᱤᱧᱟ ᱥᱟᱭᱠᱮᱞ ᱢᱟ᱾ ᱟᱨ ᱪᱮᱫ ᱞᱮᱠᱟᱨᱤᱧ ᱪᱟᱞᱟᱜᱼᱟ ᱢᱟᱥᱮ ᱞᱟᱹᱭ ᱢᱮ? ᱠᱚᱭ ᱨᱩᱣᱟᱹᱲ ᱠᱮᱫ ᱢᱮᱭᱟ? ᱟᱫᱚ? ᱥᱟᱭᱠᱮᱞ ᱵᱟᱭ ᱮᱢᱟᱜ ᱢᱮ? ᱥᱟᱭᱠᱮᱞᱮ ᱮᱢᱟᱜ ᱫᱤᱧ ᱨᱮᱥᱮᱧ ᱪᱟᱞᱟᱜᱼᱟ᱾ ᱜᱟᱯᱟ ᱢᱟᱱᱮ ᱪᱮᱫ ᱮ ᱪᱤᱠᱟᱹ ᱠᱟᱜᱼᱟᱭ ᱢᱟᱥᱮ? ᱪᱮᱫ ᱮ ᱪᱤᱠᱟᱹ ᱠᱟᱜᱼᱟ? ᱱᱩᱭ ᱫᱚ ᱢᱟᱱᱮ ᱚᱱᱟ ᱫᱚ ᱮᱠᱪᱩᱭᱮᱞᱤ ᱤᱧ ᱵᱟᱵᱟᱣᱟᱜ ᱥᱟᱭᱠᱮᱞ ᱛᱟᱦᱮᱸ ᱠᱟᱱᱟ, ᱵᱩᱡᱷᱟᱹᱣ? ᱟᱫᱚ ᱚᱱᱟ ᱫᱚ ᱩᱱᱤ ᱫᱚᱭ ᱟᱹᱠᱷᱨᱤᱧ ᱠᱮᱫ ᱛᱮ, ᱟᱫᱚ ᱚᱱᱟ ᱯᱩᱭᱥᱟᱹ ᱜᱮ ᱡᱩᱴᱤᱡ ᱯᱷᱩᱴᱤᱡ ᱠᱟᱛᱮ ᱱᱟᱹᱭᱦᱟᱹᱨ ᱯᱟᱥᱴᱟ ᱠᱷᱚᱡ, ᱟᱫᱚ ᱦᱟᱱᱛᱮ ᱠᱷᱚᱡ ᱦᱟᱸᱜ, ᱟᱫᱚ ᱦᱟᱸᱜ ᱠᱤᱱ ᱠᱤᱨᱤᱧ ᱠᱟᱜ ᱛᱮ, ᱟᱫᱚ ᱜᱚᱴᱟᱭ ᱰᱟᱸᱰᱨᱟ ᱠᱟᱜᱼᱟᱭ ᱡᱮ ᱱᱟᱹᱭᱦᱟᱹᱨ ᱨᱮᱠᱚ ᱮᱢ ᱠᱟᱣᱫᱤᱧᱟ, ᱵᱩᱡᱷᱟᱹᱣ? ᱱᱟᱹᱭᱦᱟᱹᱨ ᱨᱮᱠᱚ ᱮᱢ ᱠᱟᱣᱫᱤᱧᱟ᱾ ᱵᱟᱠᱷᱟᱡ ᱥᱟᱹᱨᱤ ᱨᱮᱫᱚ ᱦᱩᱭᱩᱜ ᱠᱟᱱᱟ, ᱚᱱᱟ ᱫᱚ ᱤᱧ ᱵᱟᱵᱟᱣᱟᱜ ᱥᱟᱭᱠᱮᱞ ᱜᱮ ᱟᱹᱠᱷᱨᱤᱧ ᱠᱟᱜᱼᱟᱭ, ᱟᱢ ᱵᱟᱵᱟᱣᱟᱜ ᱥᱟᱭᱠᱮᱞ ᱜᱮ? ᱦᱳᱭ᱾ ᱟᱪᱪᱷᱟ, ᱟᱢ ᱢᱟ ᱦᱮᱱᱟᱢ ᱢᱟ ᱟᱹᱜᱩ ᱡᱚᱦᱚᱜ ᱢᱟᱢ ᱞᱟᱹᱭᱟᱫᱤᱧᱟ, ᱚᱠᱟᱨᱮ ᱩᱞ ᱫᱟᱨᱮ, ᱚᱠᱟᱨᱮ ᱪᱮᱫ ᱫᱟᱨᱮ, ᱚᱱᱟ ᱠᱚ ᱟᱭᱢᱟ ᱰᱷᱮᱨᱮᱢ ᱞᱟᱹᱭᱟᱫᱤᱧᱟ᱾ ᱛᱟᱞᱮ ᱫᱟᱨᱮ ᱦᱚᱸᱧ ᱞᱟᱹᱭ ᱞᱮᱜᱼᱟ, ᱱᱚᱜᱼᱚ ᱱᱟ, ᱱᱚᱜᱼᱚ ᱱᱟ᱾ ᱛᱟᱞᱮ ᱫᱟᱨᱮ ᱠᱚᱢ ᱞᱟᱹᱭ ᱞᱮᱜᱼᱟ᱾ ᱦᱳᱭ᱾ ᱟᱨ ᱱᱤᱛᱚᱜ ᱦᱮᱡ ᱠᱟᱛᱮ ᱢᱟ ᱪᱮᱫ ᱦᱚᱸ ᱛᱟᱢ ᱵᱟᱹᱪᱩᱜᱼᱟ᱾ ᱤᱧ ᱞᱚᱜᱚᱱ ᱚᱲᱟᱜ ᱤᱫᱤ ᱦᱚᱴᱚ ᱠᱟᱹᱧ ᱢᱮ, ᱟᱨ ᱚᱸᱰᱮ ᱜᱤᱧ ᱛᱟᱦᱮᱱᱟ᱾ ᱤᱧ ᱠᱚᱫᱚ ᱱᱚᱰᱮ ᱫᱚ ᱵᱟᱹᱧ ᱛᱟᱦᱮᱱᱟ, ᱟᱨ ᱵᱟᱝᱠᱷᱟᱱ ᱫᱚ ᱵᱷᱤᱱᱟᱹᱜ ᱢᱮ᱾ ᱮ ᱜᱚ, ᱦᱟᱯᱮ, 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 ᱱᱚᱣᱟ ᱥᱟᱵ ᱧᱚᱜ ᱢᱮ᱾ ᱪᱮᱫ ᱟᱨᱦᱚᱸᱧ ᱥᱟᱵᱟ? ᱱᱚᱣᱟ ᱤᱫᱤ ᱠᱟᱛᱮ ᱫᱚᱧ ᱪᱤᱠᱟᱹᱭᱟ, ᱢᱟᱥᱮ ᱞᱟᱹᱭ ᱢᱮ? ᱦᱟᱯᱮ᱾ ᱥᱚᱲᱮ ᱫᱚ ᱦᱟᱸᱜ ᱞᱟᱝ ᱡᱚᱢ ᱜᱮᱭᱟ, ᱡᱟᱦᱟᱸ ᱜᱚᱫ ᱟᱠᱟᱱ ᱜᱮ᱾ ᱵᱷᱤᱱᱟᱹ ᱠᱟᱛᱷᱟᱢ ᱞᱟᱹᱭ ᱠᱮᱜᱼᱟ, ᱵᱷᱤᱱᱟᱹ ᱫᱚᱞᱟᱝ ᱵᱷᱤᱱᱟᱹᱜᱼᱟ᱾ ᱤᱧ ᱦᱚᱸ ᱨᱟᱹᱜᱤ ᱫᱚ ᱨᱟᱠᱟᱵ ᱤᱫᱤᱭᱟᱹᱧ ᱠᱟᱱᱟ ᱵᱚᱦᱚᱜ ᱨᱮ, ᱵᱩᱡᱷᱟᱹᱣ᱾ ᱢᱟᱱᱮ ᱟᱢ ᱥᱮᱠᱚᱞ ᱤᱫᱤ ᱢᱟᱱᱟ ᱠᱮᱫ ᱢᱮᱭᱟ? ᱟᱫᱚ ᱵᱟᱭ ᱢᱟᱱᱟᱧᱟ᱾ ᱚᱱᱠᱟ? ᱥᱟᱭᱠᱮᱞ ᱤᱫᱤ ᱵᱟᱭ ᱢᱟᱱᱟ ᱠᱤᱫᱤᱧᱟ᱾ ᱟᱢ ᱥᱟᱞᱟᱜ ᱦᱚᱸᱭ ᱠᱷᱟᱹᱯᱟᱹᱨᱤᱭᱮᱱᱟ᱾ ᱟᱫᱚ ᱤᱧ ᱥᱟᱞᱟᱜ ᱦᱚᱸᱭ ᱠᱷᱟᱹᱯᱟᱹᱨᱤᱭᱮᱱᱟ᱾ ᱤᱧ ᱥᱟᱞᱟᱜ ᱦᱚᱸᱭ ᱠᱷᱟᱹᱯᱟᱹᱨᱤᱭᱮᱱᱟ᱾ ᱢᱳᱵᱟᱭᱤᱞ ᱤᱧ ᱥᱟᱵ ᱞᱮᱫ ᱛᱟᱭᱟ᱾ ᱠᱷᱟᱹᱞᱤ ᱚᱠᱟ ᱞᱮᱠᱟᱭ ᱢᱮᱛᱟ ᱫᱤᱧᱟᱭ, ᱢᱳᱵᱟᱭᱤᱞ ᱦᱮᱲᱚᱜ ᱠᱟᱱ ᱛᱟᱭᱟ, ᱦᱟᱹᱝᱩᱜ ᱠᱟᱱᱟᱭ, ᱢᱟᱹᱝᱩᱜ ᱠᱟᱱᱟᱭ ᱢᱮᱛᱟ ᱫᱤᱧᱟᱭ, ᱵᱩᱡᱷᱟᱹᱣ᱾ ᱱᱩᱭ ᱥᱟᱞᱟ, ᱱᱩᱭ ᱡᱚᱵᱫᱚ ᱦᱩᱭᱩᱜᱼᱟ ᱡᱟᱦᱟᱸ ᱞᱮᱠᱟ ᱨᱮᱜᱮ᱾ ᱡᱚᱵᱫᱚ ᱦᱩᱭᱩᱜᱼᱟ, ᱟᱢ ᱞᱚᱜᱚᱱ ᱛᱤᱦᱤᱧ ᱜᱮ ᱪᱟᱞᱟᱣ ᱠᱟᱛᱮ ᱵᱷᱤᱱᱟᱹᱜ ᱢᱮ, ᱟᱨ ᱵᱟᱝᱠᱷᱟᱱ ᱫᱚ ᱤᱧ ᱫᱚ ᱟᱞᱮ ᱚᱲᱟᱜ ᱛᱤᱧ ᱩᱴᱷᱟᱹᱜᱼᱟ᱾ ᱡᱷᱚᱛᱚ ᱨᱮᱱᱟᱜ ᱵᱷᱟᱜᱽ ᱠᱚᱭ ᱦᱩᱭᱩᱜᱼᱟ᱾ ᱡᱚᱛᱚ ᱨᱮᱱᱟᱜ ᱵᱷᱟᱜᱽ ᱠᱚᱭ ᱦᱩᱭᱩᱜᱼᱟ᱾ ᱡᱷᱚᱛᱚ ᱠᱤᱱ ᱟᱢᱮᱴ ᱠᱟᱣᱱᱟ, ᱵᱩᱡᱷᱟᱹᱣ᱾ ᱚᱱᱟ ᱟᱢ ᱢᱤᱫᱴᱟᱝ ᱞᱟᱹᱭᱟᱢ ᱠᱟᱱᱟ, ᱚᱱᱟ ᱫᱟᱠᱟ ᱚᱲᱟᱜ ᱦᱟᱸᱜ ᱵᱚᱞᱚᱱ ᱢᱮ, ᱵᱩᱡᱷᱟᱹᱣ᱾ ᱦᱮᱸ᱾ ᱰᱮᱠᱪᱤ ᱢᱮᱱᱟᱜ ᱫᱚ, ᱦᱳᱭ᱾ ᱟᱢ ᱡᱷᱚᱛᱚ ᱰᱮᱠᱪᱤ, ᱦᱮᱸ, ᱟᱢ ᱫᱤᱯᱤᱞ ᱛᱟᱨᱟᱝ ᱛᱮ ᱩᱰᱩᱠᱚᱜ ᱢᱮ, ᱵᱩᱡᱷᱟᱹᱣ᱾ ᱟᱨ ᱰᱮᱠᱪᱤ ᱫᱤᱯᱤᱞ ᱠᱟᱛᱮ ᱫᱚᱧ ᱪᱤᱠᱟᱹᱭᱟ? ᱭᱟ ᱞᱟᱝ ᱵᱷᱤᱱᱟᱹᱜᱼᱟ, ᱫᱟᱠᱟ ᱠᱚ ᱦᱟᱸᱜ ᱞᱟᱝ ᱪᱚᱸᱫᱟᱭ ᱫᱚ᱾ ᱟᱫᱚ ᱠᱷᱟᱹᱞᱤ ᱰᱮᱠᱪᱤ? ᱟᱫᱚ ᱤᱱᱟᱹ ᱯᱚᱨᱮ ᱦᱟᱸᱜ ᱮᱴᱟᱜᱟᱜ ᱠᱚ, ᱚᱱᱟ ᱢᱟᱲᱟᱝ ᱤᱧ ᱞᱟᱹᱭᱟᱢ ᱠᱟᱱᱟ᱾ ᱰᱮᱠᱪᱤ ᱵᱟᱝ ᱛᱟᱦᱮᱱ ᱠᱷᱟᱱ ᱪᱟᱣᱞᱮ ᱫᱚ ᱪᱮᱫ ᱛᱤᱨᱮ ᱱᱚᱝᱠᱟ ᱢᱟᱛᱟᱭᱟ ᱥᱮ? ᱚᱱᱟ ᱢᱟ ᱦᱳᱭ ᱜᱮ ᱡᱮ, ᱟᱢ ᱱᱤᱛᱚᱜ ᱞᱚᱜᱚᱱ ᱪᱟᱞᱟᱜ ᱛᱮ ᱩᱱᱠᱩ ᱢᱚᱬᱮ ᱦᱚᱲ ᱠᱚ ᱦᱚᱦᱚ ᱟᱠᱚ ᱢᱮ ᱟᱨ ᱞᱟᱝ ᱵᱷᱤᱱᱟᱹ ᱪᱷᱤᱸᱰᱟᱹᱜᱼᱟ, ᱟᱨ ᱵᱟᱝᱠᱷᱟᱱ ᱟᱞᱮ ᱚᱲᱟᱜ ᱤᱫᱤ ᱢᱚᱬᱮ ᱦᱚᱲ ᱫᱚᱠᱚ ᱥᱮᱴᱮᱨᱚᱜᱼᱟ ᱥᱮ ᱵᱟᱝ, ᱤᱱᱟᱹ ᱢᱟᱲᱟᱝ ᱨᱮᱞᱟᱝ ᱵᱷᱤᱱᱟᱹᱜᱼᱟ᱾ ᱟᱢ ᱰᱮᱠᱪᱤ ᱤᱫᱤ ᱛᱟᱞᱟᱝ ᱢᱮ, ᱤᱧ ᱦᱟᱸᱜ ᱪᱟᱣᱞᱮ ᱠᱚ ᱩᱛᱩ ᱠᱚ ᱪᱮᱫ ᱠᱚ ᱚᱱᱟ ᱦᱟᱸᱜ ᱤᱧ ᱜᱚᱢ ᱯᱟᱲᱮᱜᱼᱟ, ᱵᱩᱡᱷᱟᱹᱣ? ᱟᱪᱪᱷᱟ, ᱴᱷᱤᱠ ᱜᱮᱭᱟ᱾ ᱟᱨ ᱡᱩᱫᱤ ᱦᱟᱸᱜ ᱛᱟᱞᱟᱨᱮ ᱦᱤᱡᱩᱜ ᱠᱟᱱᱟᱭ, ᱛᱚᱵᱮ ᱫᱚ ᱛᱮᱦᱮᱧ ᱫᱚᱧ ᱢᱟᱜ ᱠᱮᱛᱮ ᱠᱮᱛᱮ ᱩᱛᱟᱹᱨᱮᱭᱟ᱾ ᱟᱨ ᱡᱩᱫᱤ ᱵᱟᱢ ᱢᱟᱜ ᱠᱮᱛᱮ ᱠᱮᱛᱮ ᱦᱚᱪᱚ ᱠᱮᱫᱮᱭᱟ, ᱛᱟᱦᱞᱮ ᱠᱷᱟᱱ ᱱᱚᱣᱟ ᱛᱟᱞᱮ ᱴᱷᱟᱹᱵᱩᱢ ᱧᱮᱞᱮᱜᱼᱟ? ᱱᱚᱣᱟ ᱛᱟᱞᱮ ᱴᱷᱟᱹᱵᱩ ᱛᱤᱧ ᱢᱮ᱾ ᱵᱟᱝᱟ, ᱵᱟᱝᱟ, ᱛᱟᱞᱮ ᱴᱷᱟᱹᱵᱩ ᱫᱚ ᱛᱟᱦᱮᱱᱚᱜ, ᱵᱩᱡᱷᱟᱹᱣ? ᱠᱟᱹᱯᱤ ᱢᱮᱱᱟᱜ ᱠᱟᱜᱼᱟ, ᱞᱟᱥᱮᱨ ᱫᱷᱟᱨ ᱯᱤᱞᱪᱩ ᱠᱟᱹᱯᱤ ᱛᱮᱜᱤᱧ ᱢᱟᱜ ᱟᱭᱟ, ᱠᱟᱭᱨᱟ ᱫᱟᱨᱮ ᱞᱮᱠᱟᱧ ᱦᱮᱸᱥᱮ ᱩᱛᱟᱹᱨᱮᱭᱟ᱾ ᱦᱮᱞᱳ᱾ ᱦᱚᱸ ᱜᱚ, ᱥᱮᱴᱮᱨᱮᱱᱟᱹᱧ᱾ ᱦᱳᱭ, ᱥᱮᱴᱮᱨᱮᱱᱟᱹᱧ ᱱᱤᱛᱚᱜ, ᱱᱤᱛᱚᱜ ᱜᱮ ᱱᱚᱜᱼᱚᱭ ᱦᱟᱸᱜ ᱪᱷᱟᱴᱠᱟ ᱥᱮᱫ ᱨᱮ ᱛᱤᱸᱜᱩ ᱟᱠᱟᱱᱟ ᱵᱚᱞᱚᱱ ᱞᱟᱹᱜᱤᱫ ᱚᱲᱟᱜ᱾ ᱦᱳᱭ᱾ ᱦᱳᱭ, ᱵᱟᱨᱥᱤᱧ ᱜᱟᱱ ᱨᱚᱦᱚᱭ ᱜᱚᱲᱚ ᱟᱠᱚ ᱢᱟ, ᱟᱨ ᱢᱩᱞᱤᱭᱟᱹ ᱵᱟᱲᱟ ᱠᱚᱛᱮ ᱞᱚᱜᱚᱱ ᱧᱚᱜ ᱪᱟᱵᱟᱭ ᱯᱮ, ᱟᱫᱚ ᱛᱤᱱᱟᱹᱜ ᱫᱤᱱ ᱦᱟᱸᱜ ᱮᱢ ᱛᱟᱦᱮᱱᱟ? ᱦᱳᱭ᱾ ᱦᱳᱭ, ᱪᱟᱵᱟ ᱞᱮᱠᱷᱟᱱ ᱦᱟᱸᱜ ᱯᱷᱳᱱ ᱯᱮ, ᱟᱹᱜᱩ ᱢᱤᱭᱟᱹᱧ ᱟᱫᱚ ᱪᱮᱫ᱾ ᱮ, ᱚᱠᱟᱛᱮ ᱤᱫᱤ? ᱮ, ᱦᱤᱞᱤ, ᱟᱸᱡᱚᱢ ᱢᱮ, ᱟᱸᱡᱚᱢ ᱢᱮ, ᱟᱸᱡᱚᱢ ᱢᱮ᱾ ᱟᱨ ᱪᱮᱫ ᱛᱟᱭᱚᱢ ᱥᱮᱱ ᱠᱷᱚᱱᱮᱢ ᱦᱚᱦᱚ ᱨᱩᱣᱟᱹᱲ ᱠᱤᱫᱤᱧᱟ? ᱚᱠᱟᱛᱮᱢ ᱤᱫᱤᱭᱮᱫᱼᱟ ᱰᱮᱠᱪᱤ ᱫᱚ? ᱭᱟ, ᱦᱟᱱᱟ ᱯᱟᱥᱴᱟ ᱨᱩᱢ ᱤᱧ ᱤᱫᱤᱭᱟ᱾ ᱪᱮᱫᱟᱜ ᱮᱢ ᱤᱫᱤᱭᱮᱫᱼᱟ? ᱪᱮᱫᱟᱜ ᱤᱧ ᱤᱫᱤᱭᱟ? ᱭᱟ, ᱵᱚᱱ ᱵᱷᱤᱱᱟᱹᱭᱮᱱ ᱫᱚ᱾ ᱭᱟ, ᱛᱤᱥ ᱠᱷᱚᱱᱟᱜ ᱵᱚ ᱵᱷᱤᱱᱟᱹᱭᱮᱱᱟ? ᱛᱤᱥ ᱠᱷᱚᱱᱟᱜ? ᱭᱟ, ᱛᱮᱦᱮᱧ ᱠᱷᱚᱱᱟᱜ, ᱱᱤᱛᱚᱜ ᱠᱷᱚᱱᱟᱜ ᱯᱟᱨᱟ᱾ ᱢᱟᱲᱟᱝ ᱨᱮᱫᱚ ᱪᱮᱫ ᱦᱚᱸ ᱵᱟᱵᱤᱱ ᱞᱟᱹᱭ ᱞᱮᱜᱼᱟ᱾ ᱧᱟᱛᱟᱢ ᱮᱨᱟᱧ ᱤᱫᱤ ᱦᱚᱴᱚ ᱠᱟᱫᱮ ᱠᱷᱟᱱ ᱵᱷᱤᱱᱟᱹᱜ ᱞᱟᱹᱜᱤᱫ ᱮᱢ ᱴᱷᱟᱠ ᱴᱷᱟᱠ ᱜᱚᱫ ᱠᱟᱱᱟ᱾ ᱟᱨᱮ, ᱯᱮᱭᱟ ᱯᱮᱭᱟᱢ ᱩᱰᱩᱠ ᱠᱟᱜᱼᱟ, ᱦᱮᱸ? ᱟᱫᱚ ᱵᱟᱹᱧ ᱩᱰᱩᱠᱟ᱾ ᱭᱟ, ᱯᱮᱭᱟᱢ ᱩᱰᱩᱠᱟ, ᱯᱮᱭᱟ ᱜᱮ ᱛᱟᱵᱚᱱᱟ ᱰᱮᱠᱪᱤ ᱫᱚ᱾ ᱪᱮᱫ ᱟᱫᱚ ᱟᱹᱞᱤᱧ ᱫᱚ ᱪᱮᱫ ᱞᱤᱧ ᱪᱚᱸᱫᱟᱭᱟ? ᱯᱮᱭᱟ ᱜᱮ ᱨᱮᱦᱚᱸ ᱟᱵᱮᱱ ᱫᱚᱵᱮᱱ ᱡᱟᱦᱟᱸᱭᱮᱱ ᱜᱮ, ᱟᱵᱮᱱ ᱢᱟ ᱚᱱᱟ ᱥᱟᱭᱠᱮᱞ ᱠᱚᱵᱮᱱ ᱦᱟᱛᱟᱣ ᱠᱮᱫ, ᱡᱚᱛᱚᱣᱟᱜ ᱵᱮᱱ ᱦᱟᱛᱟᱣ ᱠᱮᱫ, ᱤᱱᱟᱹ ᱦᱤᱞᱳᱜ ᱦᱚᱸ ᱫᱚᱠᱟᱱ ᱵᱟᱢ ᱪᱟᱞᱟᱣ ᱦᱚᱪᱚ ᱟᱹᱫᱤᱧᱟ᱾ ᱥᱟᱭᱠᱮᱞ ᱫᱚ ᱱᱟᱹᱭᱦᱟᱹᱨ ᱨᱮᱠᱚ ᱦᱟᱛᱟᱣ ᱟᱠᱟᱫ ᱞᱤᱧᱟ᱾ ᱭᱟ, ᱱᱟᱹᱭᱦᱟᱹᱨ ᱨᱮᱱᱟᱜ ᱟᱨ ᱡᱟᱦᱟᱸᱭ ᱭᱟ, ᱚᱱᱟ ᱢᱟ ᱵᱟᱵᱟᱜ ᱜᱮ ᱢᱟᱲᱟᱝ ᱢᱟ ᱛᱟᱦᱮᱸ ᱠᱟᱱ ᱫᱚ᱾ ᱚᱠᱟᱨᱮ, ᱚᱠᱚᱭ ᱞᱟᱹᱭᱟᱫ ᱢᱮ ᱵᱟᱵᱟᱜ ᱛᱟᱦᱮᱸᱜᱼᱟ? ᱭᱟ, ᱞᱟᱹᱭᱟᱹᱧ ᱠᱟᱱᱟ ᱟᱢ ᱫᱟᱫᱟ ᱯᱩᱨᱟᱹ ᱵᱟᱵᱟᱜ ᱜᱮ ᱢᱟᱲᱟᱝ ᱢᱟ ᱛᱟᱦᱮᱸ ᱠᱟᱱᱟ᱾ ᱥᱚᱢᱯᱟᱯᱲᱤ ᱨᱮ, ᱥᱚᱢᱯᱟᱯᱲᱤ ᱵᱟᱞᱟᱢ ᱟᱹᱠᱷᱨᱤᱧᱮᱭᱟ, ᱢᱟᱱᱮ 100 ᱴᱟᱠᱟ ᱜᱟᱱ ᱜᱮ ᱩᱰᱩᱠᱚᱜᱼᱟ, ᱚᱱᱠᱟ ᱢᱟᱱᱮ ᱤᱭᱟᱹ ᱛᱚ ᱡᱚᱵᱽᱨᱟ ᱪᱟᱵᱟ ᱞᱮᱱ ᱛᱟᱦᱮᱸᱫ᱾ ᱴᱟᱠᱟ ᱜᱮ ᱦᱩᱭᱮᱱ, ᱚᱱᱟ ᱠᱚᱫᱚ ᱵᱟᱹᱧ ᱵᱟᱲᱟᱭᱟ᱾ ᱤᱧ ᱫᱚ ᱱᱤᱛᱚᱜ ᱤᱧ ᱫᱤᱯᱤᱞ ᱟᱠᱟᱫ, ᱢᱟᱱᱮ ᱦᱟᱱᱟ ᱯᱟᱥᱴᱟ ᱨᱩᱢᱤᱧ ᱤᱫᱤ ᱦᱩᱭ ᱜᱮᱭᱟ᱾ ᱟᱢ ᱫᱚᱦᱚᱭᱟᱢ ᱥᱮ ᱟᱢ ᱥᱟᱞᱟᱜ ᱤᱧ ᱛᱟᱯᱟᱢᱟ? ᱛᱟᱯᱟᱢ ᱮᱱᱟᱢ ᱟᱨᱮᱢ ᱡᱟᱦᱟᱸᱭᱮᱱ, ᱤᱧ ᱫᱚ ᱛᱮᱦᱮᱧ ᱫᱚ ᱵᱟᱹᱧ ᱫᱚᱦᱚᱭ ᱜᱮᱭᱟ, ᱦᱟᱱᱟ ᱯᱟᱥᱴᱟ ᱨᱩᱢᱤᱧ ᱤᱧ ᱫᱟᱫᱟ ᱦᱚᱦᱚᱭ ᱢᱮ, ᱤᱧ ᱫᱟᱫᱟ ᱦᱮᱡ ᱞᱮᱱ ᱜᱮ, ᱛᱟᱯᱚᱨᱮ ᱡᱟᱦᱟᱱᱟᱜ᱾ ᱱᱚᱸᱰᱮ ᱠᱷᱚᱱᱟᱜ ᱡᱟᱸᱜᱟ ᱞᱟᱲᱟᱣ ᱛᱮ ᱞᱟᱲᱟᱣ ᱛᱮᱢ ᱦᱤᱞᱤ, ᱡᱩᱫᱤ ᱡᱟᱸᱜᱟ ᱵᱟᱹᱧ ᱠᱷᱟᱹᱨᱟᱹ ᱠᱟᱜ ᱛᱟᱢᱟ, ᱛᱚᱵᱮᱢ ᱴᱷᱤᱠᱟᱹᱧᱟ ᱤᱧ ᱚᱠᱚᱭ ᱠᱟᱹᱱᱟᱹᱧ᱾ ᱠᱷᱟᱹᱨᱟᱹ ᱠᱮᱢ ᱟᱨᱮᱢ ᱡᱟᱦᱟᱸ ᱜᱮ, ᱛᱮᱦᱮᱧ ᱫᱚᱧ ᱤᱫᱤ ᱠᱟᱛᱮ ᱜᱤᱧ ᱠᱷᱟᱹᱨᱟᱹ ᱠᱮᱢ᱾ ᱱᱚᱜᱼᱚᱭ, ᱱᱚᱜᱼᱚᱭ, ᱱᱚᱜᱼᱚᱭ ᱢᱤᱫᱴᱮᱱ ᱫᱟᱜ, ᱱᱚᱣᱟ, ᱱᱚᱣᱟ ᱚᱠᱟᱛᱮᱢ ᱤᱫᱤᱭᱟ? ᱧᱮᱞ ᱢᱮ ᱫᱟᱫᱟ, ᱱᱚᱣᱟ ᱫᱚ ᱟᱢ ᱠᱷᱟᱹᱛᱤᱨ ᱛᱮᱜᱮ ᱦᱩᱭ ᱠᱟᱱᱟ᱾ ᱧᱮᱞ ᱢᱮ, ᱚᱱᱟ ᱪᱟᱸᱜᱟ ᱟᱛᱮ ᱵᱮᱥᱮᱢ ᱵᱩᱡᱷᱟᱹᱣ ᱠᱮᱫᱟ? ᱪᱟᱸᱜᱟ ᱟᱛᱮ ᱵᱮᱥᱤᱧ ᱵᱩᱡᱷᱟᱹᱣ ᱠᱮᱫᱟ, ᱤᱧ ᱢᱟ ᱵᱮᱥᱟᱜ ᱤᱧ ᱤᱫᱤᱭᱮᱫ ᱛᱟᱦᱮᱸᱜᱼᱟ, ᱟᱢ ᱫᱚ ᱪᱮᱫ ᱠᱷᱟᱹᱛᱤᱨ ᱜᱚᱦᱚᱲ ᱪᱟᱜᱟᱲ ᱫᱚᱭ ᱢᱮᱛᱟᱜ ᱢᱮᱭᱟ? ᱭᱟ, ᱤᱧ ᱦᱤᱞᱤ ᱤᱫᱤᱭᱮᱫᱼᱟ ᱯᱮᱭᱟ ᱰᱮᱠᱪᱤ, ᱟᱨᱦᱚᱸ ᱟᱢ ᱱᱚᱣᱟᱢ ᱤᱫᱤᱭᱟ, ᱟᱹᱞᱤᱧ ᱫᱚ ᱟᱫᱚ ᱪᱮᱫ ᱞᱤᱧ ᱛᱟᱦᱮᱱᱟ? ᱟᱹᱞᱤᱧ ᱫᱚ ᱪᱮᱫ ᱤᱭᱟᱹ, ᱚᱱᱟ ᱠᱷᱟᱯᱨᱟ ᱞᱤᱧ ᱪᱚᱸᱫᱟᱭᱟ? ᱵᱟᱵᱮᱱ ᱛᱟᱦᱮᱱᱟ, ᱚᱱᱟ ᱠᱚᱫᱚ ᱵᱟᱹᱞᱤᱧ ᱵᱟᱲᱟᱭᱟ᱾ ᱱᱚᱣᱟ ᱜᱟᱢᱞᱟ ᱫᱚ ᱵᱟᱵᱟ ᱵᱟᱧᱪᱟᱣ ᱡᱚᱠᱷᱟᱡ ᱮ ᱠᱤᱨᱤᱧ ᱞᱮᱫᱼᱟᱭ ᱚᱢᱚᱨᱫᱟ ᱵᱟᱡᱟᱨ ᱠᱷᱚᱡ᱾ ᱦᱳᱭ᱾ ᱭᱟ, ᱩᱱᱤ ᱠᱤᱨᱤᱧ ᱞᱮᱫᱼᱟ, ᱟᱫᱚ ᱟᱹᱞᱤᱧᱟᱜ ᱫᱚ ᱵᱟᱹᱱᱩᱜ ᱟᱱᱟ᱾ ᱩᱱᱤ ᱠᱤᱨᱤᱧ ᱞᱮᱫ ᱢᱟᱱᱮ ᱤᱧ ᱦᱚᱸ ᱟᱫᱷᱟ, ᱟᱢ ᱦᱚᱸ ᱟᱫᱷᱟ᱾ ᱭᱟ, ᱟᱢ ᱦᱚᱸ ᱟᱫᱷᱟ ᱡᱮ, ᱚᱱᱟ ᱫᱚ ᱚᱠᱟ ᱞᱮᱠᱟ ᱟᱫᱷᱟ ᱠᱚᱜᱼᱟ? ᱱᱚᱝᱠᱟ ᱟᱫᱷᱟ ᱛᱮᱫᱚ ᱚᱠᱟᱨᱮ ᱫᱟᱜ ᱮᱢ ᱫᱚᱦᱚ? ᱢᱟ, ᱟᱨ ᱱᱤᱛᱚᱜ ᱪᱮᱫ ᱞᱮᱠᱟ ᱨᱮ ᱫᱟᱜ ᱵᱮᱱ ᱥᱟᱸᱵᱟᱭᱮᱫᱼᱟ? ᱟᱹᱵᱤᱱ ᱫᱚ ᱟᱹᱰᱤ ᱫᱤᱱ ᱠᱷᱚᱡ ᱵᱤᱱ ᱥᱟᱸᱵᱟᱣ ᱠᱟᱜᱼᱟ, ᱦᱮᱸ ᱥᱮ? ᱦᱳᱭ, ᱦᱳᱭ᱾ ᱟᱹᱰᱤ ᱫᱤᱱ ᱠᱷᱚᱡ᱾ ᱟᱨ ᱟᱢ ᱫᱚ ᱚᱠᱟᱨᱮᱢ ᱛᱟᱦᱮᱸᱜᱼᱟ? ᱟᱢᱟᱜ ᱱᱟᱹᱭᱦᱟᱹᱨ ᱨᱮᱢ ᱛᱟᱦᱮᱸᱜᱼᱟ? ᱟᱢ ᱫᱚ ᱢᱟᱲᱟᱝ ᱮᱢ ᱵᱟᱯᱞᱟ ᱟᱠᱟᱱᱟ, ᱩᱱ ᱡᱚᱠᱷᱟᱜ ᱠᱷᱚᱡ ᱵᱤᱱ ᱥᱟᱸᱵᱟᱭᱮᱫᱼᱟ᱾ ᱟᱫᱚ ᱤᱧ ᱫᱚ ᱵᱟᱝ, ᱦᱚᱞᱟ ᱢᱟᱦᱟᱱᱛᱮᱨ ᱥᱮ ᱵᱟᱝ? ᱮ ᱜᱚ, ᱦᱮᱸ? ᱩᱱᱤ ᱪᱟᱜᱟᱨ ᱠᱮᱜᱼᱟ ᱥᱮ, ᱚᱱᱟ ᱪᱟᱜᱟᱨ ᱫᱚ ᱟᱡ ᱜᱮ ᱮᱢᱟᱭ ᱢᱮ, ᱚᱠᱟ ᱞᱮᱠᱟ ᱨᱮ ᱵᱷᱟᱞᱟ ᱫᱟᱜ ᱥᱟᱸᱵᱟᱣ ᱠᱟᱛᱮ ᱠᱤᱱ ᱫᱚᱦᱚᱭᱮᱫᱼᱟ ᱱᱟᱦᱟᱜ᱾ ᱢᱟ, ᱚᱠᱟ ᱞᱮᱠᱟ ᱵᱤᱱ ᱚᱱᱟ ᱫᱚ ᱵᱟᱝ, ᱟᱸᱡᱚᱢ ᱢᱮ ᱫᱟ᱾ ᱱᱚᱣᱟ ᱵᱚᱫᱚᱞ ᱛᱮ ᱟᱸᱡᱚᱢ ᱢᱮ, ᱚᱱᱟ ᱠᱚᱫᱚ ᱵᱟᱝ ᱦᱩᱭᱩᱜᱼᱟ, ᱟᱢ ᱜᱮᱢ ᱪᱟᱜᱟᱲ ᱟᱠᱟᱫ, ᱚᱱᱟ ᱪᱟᱜᱟᱲᱟᱜ ᱫᱚ ᱟᱵᱮᱱ ᱜᱮ ᱤᱫᱤ ᱵᱮᱱ, ᱟᱨ ᱱᱚᱣᱟ ᱰᱮᱠᱪᱤ ᱠᱚᱫᱚ ᱟᱹᱞᱤᱧ ᱞᱤᱧ ᱤᱫᱤᱭᱟ᱾ ᱮᱠᱞᱟ ᱠᱟᱛᱮ ᱵᱟᱨ ᱦᱚᱲ ᱜᱚᱫ ᱠᱟᱹᱫᱤᱧᱟ ᱵᱟᱝ? ᱟᱹᱰᱤ ᱵᱤᱱ ᱫᱷᱚᱢᱠᱟᱣᱤᱧ ᱠᱟᱱᱟ᱾ ᱮᱠᱞᱟ ᱠᱟᱛᱷᱟ ᱫᱚ ᱵᱟᱝᱟ᱾ ᱪᱮᱫ ᱠᱷᱟᱹᱛᱤᱨ? ᱵᱟᱹᱦᱩ ᱫᱚ ᱤᱫᱤ ᱦᱚᱴᱚ ᱠᱟᱜ᱾ ᱵᱷᱤᱱᱟᱹᱜ ᱠᱟᱱᱟᱞᱤᱧ ᱢᱮᱱᱛᱮ, ᱵᱷᱤᱱᱟᱹᱜ ᱞᱟᱹᱜᱤᱫ ᱞᱤᱧ ᱢᱮᱱᱛᱮ᱾ ᱪᱮᱫᱟᱜ ᱤᱫᱤ ᱦᱚᱴᱚ ᱠᱟᱭᱟ? ᱤᱭᱟᱹ, ᱟᱫᱚ ᱱᱚᱜᱼᱚᱭ ᱵᱷᱤᱱᱟᱹ ᱫᱚ, ᱵᱟᱹᱵᱩ, ᱟᱸᱡᱚᱢ ᱢᱮ, ᱵᱷᱤᱱᱟᱹ ᱫᱚ ᱞᱟᱹᱭ ᱟᱛᱮᱫ ᱫᱚ ᱵᱟᱠᱚ ᱵᱷᱤᱱᱟᱹᱜᱼᱟ᱾ ᱱᱚᱜᱼᱚᱭ ᱱᱚᱝᱠᱟ ᱮᱴᱠᱮᱴᱚᱬᱮ ᱠᱚ ᱵᱩᱡᱷᱟᱹᱣ ᱠᱷᱟᱱ ᱵᱷᱤᱱᱟᱹᱜ ᱠᱚ᱾ ᱤᱱ ᱦᱤᱞᱳᱜ ᱜᱮ ᱢᱳᱵᱟᱭᱤᱞ ᱟᱢ ᱵᱟᱢ ᱥᱟᱵ ᱦᱚᱪᱚ ᱟᱹᱫᱤᱧᱟ᱾ ᱚᱱᱟ ᱫᱚ ᱤᱧᱟᱹᱜ ᱯᱩᱭᱥᱟᱹ ᱛᱤᱧ ᱠᱤᱨᱤᱧ ᱟᱠᱟᱫ᱾ ᱟᱢ ᱦᱤᱞᱤ ᱥᱟᱭᱠᱮᱞ ᱵᱟᱢ ᱤᱫᱤ ᱦᱚᱪᱚᱣᱟᱜ ᱱᱚᱣᱟ ᱦᱚᱸ ᱱᱟᱹᱭᱦᱟᱹᱨ ᱨᱮᱠᱚ ᱤᱭᱟᱹ ᱟᱠᱟᱫ ᱞᱤᱧᱟ, ᱦᱟᱛᱟᱣ ᱟᱠᱟᱫ ᱞᱤᱧᱟ᱾ ᱡᱚᱛᱚ ᱜᱮ ᱱᱟᱹᱭᱦᱟᱹᱨ ᱨᱮᱠᱚ ᱦᱟᱛᱟᱣ ᱠᱟᱜ ᱢᱮᱠᱷᱟᱱ ᱪᱮᱫᱟᱜ ᱱᱟᱹᱭᱦᱟᱹᱨ ᱨᱮ ᱪᱟᱞᱟᱣ ᱠᱟᱛᱮ ᱵᱟᱢ ᱛᱟᱦᱮᱱ ᱠᱟᱱᱟ? ᱪᱮᱫᱟᱜ ᱱᱚᱣᱟ ᱫᱚ ᱟᱢ ᱮᱠᱞᱟ ᱞᱟᱹᱜᱤᱫ ᱠᱚ ᱚᱲᱟᱜ ᱟᱠᱟᱫ? ᱱᱟᱹᱭᱦᱟᱹᱨ ᱨᱮᱱᱟᱜ ᱚᱲᱟᱜ ᱜᱮ ᱵᱟᱢ ᱟᱹᱜᱩ᱾ ᱟᱫᱚ ᱱᱟᱹᱭᱦᱟᱹᱨ ᱨᱮᱭᱟᱜ ᱚᱲᱟᱜ ᱜᱮ ᱫᱤᱯᱤᱞ ᱟᱹᱜᱩ ᱠᱟᱛᱮ ᱱᱚᱰᱮ ᱧᱮᱞ ᱢᱮ ᱦᱤᱞᱤ, ᱟᱞᱮ ᱵᱮᱥ ᱵᱮᱥ ᱞᱮ ᱛᱟᱦᱮᱱᱟ᱾ ᱚᱠᱟᱨᱮ ᱢᱤᱫ ᱢᱟᱥ ᱦᱚᱸ ᱟᱹᱣᱨᱤᱢ ᱦᱩᱭᱩᱜ ᱨᱮᱜᱮᱢ ᱧᱮᱞ ᱢᱮ ᱪᱮᱫ ᱞᱮᱠᱟ ᱪᱟᱵᱟᱭᱮᱱᱟ ᱞᱮ᱾ ᱵᱟᱝᱟ, ᱵᱟᱝᱟ, ᱱᱩᱭ ᱫᱚ ᱟᱞᱚᱢ ᱫᱳᱥᱮᱭᱟ᱾ ᱟᱢ ᱵᱟᱹᱦᱩ ᱜᱮ ᱚᱱᱠᱟᱱᱟᱭ, ᱵᱩᱡᱷᱟᱹᱣ᱾ ᱤᱧ ᱵᱟᱹᱦᱩ ᱚᱱᱠᱟᱱᱟ, ᱚᱠᱟᱨᱮᱢ ᱧᱮᱞ ᱠᱮᱫᱮᱭᱟ? ᱩᱱᱤ ᱫᱚ ᱛᱷᱤᱨ ᱛᱷᱤᱨ ᱜᱮᱢ ᱧᱮᱞᱮᱭᱟ, ᱵᱟᱠᱷᱟᱡ ᱵᱷᱤᱛᱤᱨ ᱵᱷᱤᱛᱤᱨ ᱛᱮ ᱚᱠᱟ ᱞᱮᱠᱟᱭ ᱥᱤᱠᱷᱟᱹᱭ ᱢᱮᱭᱟ᱾ ᱧᱮᱞ ᱢᱮ, ᱤᱧ ᱵᱟᱹᱦᱩᱣᱟᱜ ᱠᱟᱛᱷᱟ ᱞᱟᱹᱭ ᱛᱮ ᱟᱞᱚᱵᱤᱱ ᱨᱟᱹᱜᱤ ᱦᱚᱪᱚᱧᱟ᱾ ᱥᱤᱠᱷᱟᱹᱣ᱾ ᱵᱷᱟᱹᱜᱤ ᱴᱷᱤᱠ᱾ ᱧᱮᱞ ᱢᱮ ᱫᱟᱫᱟ, ᱵᱮᱥ ᱵᱮᱥ ᱛᱤᱧ ᱧᱟᱢ ᱠᱟᱱᱟ, ᱟᱞᱚᱵᱤᱱ ᱨᱟᱹᱜᱤ ᱦᱚᱪᱚᱧᱟ᱾ ᱦᱮᱸ᱾ ᱚᱠᱟ ᱦᱩᱰᱤᱧ ᱦᱚᱲ ᱦᱩᱭᱩᱜᱼᱟ ᱛᱚ ᱪᱮᱫ ᱛᱟᱨᱤᱧ ᱪᱤᱠᱟᱹᱭᱟ ᱦᱟᱸᱜ, ᱤᱧ ᱦᱚᱸ ᱵᱟᱹᱧ ᱵᱟᱲᱟᱭᱟ᱾ ᱪᱮᱫ ᱮᱢ ᱪᱤᱠᱟᱹᱭᱟ? ᱫᱷᱚᱢᱠᱟᱭᱮᱫ ᱞᱟᱝᱟᱭ᱾ ᱪᱮᱫ ᱮᱢ ᱪᱤᱠᱟᱹᱭᱟ? ᱫᱟᱞᱤᱧ, ᱵᱟᱝᱟ, ᱫᱟᱞᱤᱧ᱾ ᱢᱟᱥᱮ, ᱱᱩᱭ ᱫᱚ ᱪᱮᱫ ᱮ ᱪᱤᱠᱟᱹ ᱠᱮᱫᱟ? ᱦᱤᱞᱤ, ᱦᱤᱞᱤ, ᱭᱟ, ᱦᱤᱞᱤ᱾ ᱭᱟᱢ ᱜᱚᱡᱮ ᱞᱟᱹᱜᱤᱫ᱾ ᱟᱢᱮᱢ ᱜᱩᱡᱩᱜᱼᱟ, ᱟᱨ ᱵᱟᱠᱷᱟᱱ ᱤᱧ ᱜᱩᱡᱩᱜᱼᱟ᱾ ᱦᱤᱞᱤ, ᱟᱲᱟᱜ ᱢᱮᱠᱷᱟᱱ ᱟᱢ ᱦᱚᱸ ᱤᱧ ᱜᱚᱡ ᱢᱮᱭᱟ᱾ ᱦᱤᱞᱤ, ᱞᱟᱹᱭᱟᱫ ᱢᱮᱭᱟ, ᱟᱲᱟᱜ ᱢᱮ᱾ ᱱᱚᱰᱮ ᱜᱷᱚᱞᱴᱟᱭ ᱢᱮ᱾ ᱱᱚᱰᱮ ᱜᱷᱚᱞᱴᱟᱭ ᱢᱮ᱾ ᱞᱮᱵᱩ, ᱞᱮᱵᱩ᱾ ᱛᱮᱦᱮᱧ ᱱᱩᱭ ᱫᱚᱧ ᱢᱟ ᱵᱟᱹᱪᱤᱭᱟ, ᱦᱟᱯᱮ, ᱠᱟᱹᱯᱤᱧ ᱩᱰᱩᱠ ᱞᱮᱜᱮ, ᱠᱟᱹᱯᱤᱧ ᱟᱹᱜᱩ ᱞᱮᱜᱮ, ᱠᱟᱹᱯᱤᱧ ᱟᱹᱜᱩ ᱞᱮᱜᱮ᱾ ᱦᱤᱞᱤ, ᱞᱟᱹᱭᱟᱢ ᱠᱟᱹᱱᱟᱹᱧ, ᱟᱲᱟᱜ ᱢᱮ, ᱵᱟᱠᱷᱟᱱ ᱵᱮᱥ ᱵᱟᱹᱧ ᱟᱲᱟᱜ ᱩᱛᱟᱹᱨ ᱢᱮᱭᱟ᱾ ᱡᱩᱫᱤᱢ ᱵᱮᱨᱮᱫ ᱟᱥᱮ ᱛᱟᱨᱯᱚᱨᱮ ᱟᱢᱟᱜ ᱦᱚᱴᱚᱜ ᱨᱮ ᱠᱷᱟᱹᱲ ᱨᱟᱭ ᱛᱟᱢᱟ᱾ ᱭᱟ, ᱛᱤᱥ ᱠᱷᱚᱱᱤᱧ ᱡᱟᱶᱟᱭᱮᱱᱟ, ᱟᱢ ᱦᱚᱸ ᱠᱷᱟᱹᱞᱤ ᱥᱟᱱᱛᱟᱲ ᱨᱮᱜᱮᱢ ᱫᱚᱦᱚ ᱠᱮᱫ ᱞᱤᱧ ᱫᱚ, ᱦᱟᱱᱟ ᱢᱟ ᱱᱚᱣᱟ, ᱱᱚᱣᱟ ᱵᱟᱝ ᱦᱟᱱᱟ᱾ ᱛᱮᱦᱮᱧ ᱫᱚ ᱵᱟᱹᱞᱤᱧ ᱵᱟᱹᱜᱤᱭᱟᱢᱟ᱾ ᱛᱮᱦᱮᱧ ᱫᱚᱞᱤᱧ ᱜᱚᱡ ᱩᱛᱟᱹᱨ ᱢᱮᱭᱟ᱾ ᱧᱟᱛᱟᱧ ᱮᱨᱟ ᱦᱤᱡᱩᱜ ᱵᱟᱲᱟᱭ ᱛᱮᱫᱚ ᱟᱢ ᱫᱚᱞᱤᱧ ᱪᱟᱵᱟ ᱦᱟᱛᱟᱲ ᱢᱮᱭᱟ᱾ ᱮ ᱜᱚ, ᱞᱚᱜᱚᱱ ᱦᱤᱡᱩᱜ ᱢᱮ, ᱪᱟᱵᱟ ᱩᱛᱟᱹᱨ ᱠᱤᱫᱤᱧᱟ᱾ ᱢᱟᱥᱮ, ᱢᱟᱥᱮ, ᱪᱟᱵᱟ, ᱪᱟᱵᱟ ᱩᱛᱟᱹᱨ ᱠᱤᱫᱤᱧᱟ᱾ ᱥᱟᱵᱮ ᱢᱮ, ᱥᱟᱵᱮ ᱢᱮ᱾ ᱢᱟ ᱩᱛᱟᱹᱨ ᱨᱮ, ᱱᱚᱜᱼᱚᱭ ᱠᱟᱹᱯᱤᱧ ᱟᱹᱜᱩ ᱠᱮᱜᱼᱟ᱾ ᱢᱟ ᱩᱛᱟᱹᱨ ᱨᱮ, ᱥᱟᱵᱮ ᱢᱮ, ᱵᱷᱟᱜᱮ ᱴᱷᱤᱠ ᱥᱟᱵᱮ ᱢᱮ᱾ ᱢᱟᱥᱮ, ᱢᱟ, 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 ᱢᱟ᱾ ᱵᱟᱹᱧ ᱫᱟᱲᱮᱭᱟᱜᱼᱟ᱾ ᱢᱟ ᱩᱛᱟᱹᱨ ᱨᱮ ᱠᱟᱹᱱᱟᱹᱧ᱾ ᱢᱟ ᱩᱛᱟᱹᱨ ᱨᱮ ᱠᱟᱹᱱᱟᱹᱧ᱾ ᱢᱟ ᱩᱛᱟᱹᱨ ᱨᱮ ᱠᱟᱹᱱᱟᱹᱧ ᱱᱩᱭ ᱫᱚ᱾ ᱢᱟ ᱩᱛᱟᱹᱨ, ᱢᱟ ᱩᱛᱟᱹᱨ ᱨᱮ ᱠᱟᱹᱱᱟᱹᱧ᱾ ᱱᱤᱛᱚᱜ ᱫᱚ ᱤᱧᱟᱹᱜ ᱛᱤᱨᱮ ᱦᱮᱡ ᱟᱠᱟᱱᱟ᱾ ᱞᱟᱹᱭᱟᱢ ᱠᱟᱹᱱᱟᱹᱧ, ᱡᱩᱫᱤ ᱡᱟᱸᱜᱟ ᱵᱟᱹᱧ ᱠᱷᱟᱹᱲᱨᱟᱹ ᱠᱟᱜ ᱛᱟᱢᱟ, ᱮ ᱜᱚ, ᱱᱚᱛᱮ, ᱟᱢ ᱠᱷᱟᱹᱛᱤᱨ ᱛᱮ ᱡᱚᱛᱚᱱᱟᱜ ᱱᱚᱣᱟ ᱦᱩᱭᱩᱜ ᱠᱟᱱᱟ᱾ ᱵᱟᱹᱵᱩ, ᱵᱟᱹᱵᱩ᱾ ᱚᱠᱚᱭ ᱠᱷᱟᱹᱛᱤᱨ ᱟᱫᱚ, ᱚᱠᱚᱭ ᱠᱷᱟᱹᱛᱤᱨ ᱛᱮᱦᱮᱧ ᱱᱤᱱᱟᱹᱜ ᱛᱟᱯᱟᱢ ᱦᱩᱭ ᱠᱟᱱᱟ? ᱤᱧ ᱠᱷᱟᱹᱛᱤᱨ ᱛᱟᱯᱟᱢ ᱠᱟᱱᱟ? ᱵᱟᱹᱵᱩ, ᱢᱟᱜ ᱢᱟᱜ ᱫᱚ ᱵᱟᱝ, ᱵᱟᱹᱵᱩ, ᱢᱟᱜ ᱢᱟᱜ ᱫᱚ᱾ ᱟᱪᱪᱷᱟ, ᱤᱧ ᱠᱷᱟᱱ ᱦᱟᱸᱜ ᱵᱤᱱ ᱢᱟᱜ ᱤᱧᱟ ᱢᱮᱱᱛᱮ, ᱟᱨ ᱤᱧ ᱫᱚ ᱟᱢ ᱵᱟᱹᱧ ᱵᱟᱹᱜᱤᱭᱟᱵᱤᱱᱟ᱾ ᱵᱟᱹᱧ ᱵᱟᱹᱜᱤᱭᱟᱵᱤᱱᱟ᱾ ᱢᱟᱜ ᱢᱟᱜ ᱫᱚ ᱵᱟᱝ, ᱢᱟᱜ ᱢᱟᱜ ᱫᱚ ᱵᱟᱝ, ᱵᱟᱹᱵᱩ᱾ ᱪᱟᱞᱟᱠ ᱠᱷᱟᱱᱤᱧ ᱪᱟᱞᱟᱜ ᱢᱮᱱᱛᱮ ᱵᱟᱹᱧ ᱵᱟᱹᱜᱤᱭᱟᱵᱤᱱᱟ᱾ ᱢᱟᱜ ᱩᱛᱟᱹᱨ ᱞᱮᱱᱟᱭ ᱜᱚ᱾ ᱮ ᱜᱚ, ᱫᱟᱹᱲ ᱢᱮ ᱜᱚ, ᱫᱟᱹᱲ ᱢᱮ᱾ ᱚᱠᱟ ᱨᱮᱵᱤᱱ ᱫᱟᱹᱲᱤᱭᱟᱜᱼᱟ?